ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱞᱟ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱞᱟ ᱦᱟᱸᱥᱫᱟ᱾ ᱠᱩᱲᱟᱢ ᱰᱟᱹᱞᱤ ᱨᱮ ᱵᱟᱦᱟᱧ ᱵᱟᱦᱟ ᱢᱟᱹᱭ ᱠᱚᱥᱚᱞᱟ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚ ᱛᱟᱦᱮᱸ ᱠᱟᱱᱟ ᱵᱟᱦᱟ ᱢᱟᱹᱭ ᱠᱚᱥᱚᱞᱟ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱯᱩᱨᱩᱫᱷᱩᱞ ᱵᱤᱡᱮᱯᱤ ᱞᱤᱰᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱟᱪᱟᱛᱷᱤᱵᱩ ᱰᱷᱤᱯ ᱞᱟᱹᱭᱛᱮ ᱰᱤᱮᱢᱠᱮ ᱥᱚᱨᱠᱟᱨᱟᱜ ᱠᱚᱰᱨᱟ ᱥᱮᱡ ᱥᱮᱴᱮᱡ ᱠᱟᱛᱮᱭ ᱞᱟᱹᱭ ᱠᱟᱫᱟ, ᱛᱟᱢᱤᱞᱱᱟᱰᱩ ᱨᱮᱱ ᱦᱚᱲ ᱠᱚ ᱞᱟᱹᱜᱤᱫ ᱩᱱᱤ ᱥᱚᱨᱠᱟᱨ ᱪᱮᱫ ᱦᱚᱸ ᱵᱟᱭ ᱠᱟᱹᱢᱤ ᱠᱟᱫᱟ᱾ ᱥᱳᱥᱟᱞ ᱢᱤᱰᱤᱭᱟ ᱨᱮᱭᱟᱜ ᱥᱮᱭᱟᱨ ᱟᱠᱟᱫ ᱢᱤᱫ ᱰᱚᱜᱚᱨ ᱨᱮ ᱢᱟᱱᱚᱛᱟᱱ ᱢᱳᱫᱤᱭ ᱞᱟᱹᱞᱤᱥ ᱟᱠᱟᱫᱟ, ᱠᱟᱪᱟᱛᱷᱤᱵᱩ ᱤᱥᱩ ᱞᱟᱹᱭᱛᱮ ᱨᱟᱠᱟᱵ ᱦᱤᱡᱩᱜ ᱠᱟᱱ ᱱᱟᱣᱟ ᱰᱚᱜᱚᱨ ᱛᱮᱭ ᱯᱨᱚᱢᱟᱱ ᱟᱠᱟᱫᱟ, ᱰᱤᱮᱢᱠᱮ ᱫᱚ ᱱᱚᱣᱟ ᱞᱟᱹᱭᱛᱮ ᱵᱟᱱᱟᱨ ᱯᱟᱦᱴᱟ ᱜᱮᱭ ᱛᱤᱸᱜᱩ ᱞᱮᱱ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, 1974 ᱥᱟᱞᱮ ᱨᱮ ᱵᱷᱟᱨᱚᱛ ᱟᱨ ᱥᱨᱤᱞᱚᱝᱠᱟ ᱢᱩᱫᱽᱨᱮ ᱚᱞ ᱛᱚᱞ ᱟᱠᱟᱱ ᱪᱩᱠᱛᱤ ᱞᱮᱠᱟᱛᱮ ᱠᱟᱪᱟᱛᱷᱤᱵᱩ ᱰᱷᱤᱯ ᱫᱚ ᱩᱱ ᱚᱠᱛᱮ ᱨᱮᱱ ᱠᱚᱝᱜᱨᱮᱥ ᱥᱚᱨᱠᱟᱨ ᱚᱱᱟ ᱫᱤᱥᱚᱢ ᱨᱮᱭᱟᱜ ᱛᱤᱨᱮᱭ ᱪᱟᱞ ᱞᱮᱫ ᱛᱟᱦᱮᱸ ᱠᱟᱱᱟ᱾ ᱚᱸᱰᱮ ᱨᱮᱱ ᱦᱚᱲ ᱠᱚᱣᱟᱜ ᱠᱟᱛᱷᱟ ᱛᱟᱞᱚᱢ ᱯᱟᱨᱚᱢ ᱠᱟᱛᱮ ᱩᱱ ᱚᱠᱛᱮ ᱨᱮᱱ ᱛᱟᱢᱤᱞᱱᱟᱰᱩ ᱨᱮᱱ ᱢᱩᱠᱷᱭᱚᱢᱚᱱᱛᱨᱤ ᱮᱢ ᱠᱚᱨᱩᱱᱟᱱᱤᱫᱷᱤ ᱩᱱ ᱚᱠᱛᱮ ᱫᱤᱥᱚᱢ ᱨᱮᱱ ᱢᱟᱨᱟᱝ ᱢᱚᱱᱛᱨᱤ ᱤᱱᱫᱤᱨᱟ ᱜᱟᱱᱫᱷᱤ ᱱᱚᱣᱟ ᱪᱩᱠᱛᱤ ᱚᱞ ᱛᱚᱞ ᱨᱮ ᱜᱚᱲᱚ ᱥᱚᱯᱚᱦᱚᱫ ᱮ ᱮᱢᱟᱫᱮᱭᱟ ᱢᱮᱱᱛᱮ ᱠᱷᱚᱵᱚᱨᱤᱭᱟᱹ ᱛᱟᱞᱢᱟ ᱨᱮ ᱩᱪᱷᱟᱹᱱ ᱟᱠᱟᱱ ᱢᱤᱫ ᱨᱤᱯᱳᱨᱴ ᱨᱮ ᱢᱟᱨᱟᱝ ᱢᱚᱱᱛᱨᱤ ᱫᱚᱭ ᱥᱟᱵ ᱨᱟᱠᱟᱵ ᱟᱠᱟᱫᱟ᱾ ᱠᱚᱝᱜᱨᱮᱥ ᱟᱨ ᱰᱤᱮᱢᱠᱮ ᱫᱚ ᱯᱚᱨᱤᱵᱟᱨ ᱛᱟᱱᱛᱨᱤᱠ ᱫᱚᱞ ᱞᱮᱠᱟᱛᱮ ᱪᱷᱟᱹᱴᱭᱟᱹᱨ ᱛᱩᱞᱩᱡ ᱢᱳᱫᱤᱭ ᱞᱟᱹᱭ ᱠᱟᱫᱟ, ᱩᱱᱠᱤᱱᱟᱜ ᱚᱱᱦᱮᱲᱟ ᱠᱷᱟᱹᱛᱤᱨᱟᱜ ᱛᱮᱦᱮᱧ ᱨᱮᱸᱜᱮᱡ ᱱᱟᱪᱟᱨ ᱡᱟᱹᱞᱤᱭᱟᱹ ᱠᱚᱣᱟᱜ ᱡᱤᱭᱚᱱ ᱦᱚᱨᱟ ᱨᱮ ᱟᱱᱟᱴ ᱥᱤᱨᱡᱟᱹᱣᱚᱜ ᱠᱟᱱᱟ᱾ ᱟᱵᱜᱟᱨᱤ ᱱᱤᱛᱤ ᱠᱮᱞᱮᱝᱠᱟᱨᱤ ᱨᱮᱭᱟᱜ ᱠᱟᱹᱣᱰᱤ ᱯᱟᱪᱟᱨ ᱢᱟᱢᱞᱟ ᱨᱮ ᱫᱤᱞᱞᱤ ᱨᱮᱱ ᱢᱩᱠᱷᱭᱚᱢᱚᱱᱛᱨᱤ ᱟᱢ ᱟᱫᱢᱤ ᱯᱟᱨᱴᱤ ᱨᱮᱱ ᱞᱤᱰᱟᱨ ᱚᱨᱵᱤᱱᱫ ᱠᱮᱡᱨᱤᱣᱟᱞ ᱫᱚ 15 ᱮᱯᱨᱤᱞ ᱦᱟᱹᱵᱤᱡ ᱡᱮᱦᱚᱞ ᱦᱮᱯᱟᱡᱚᱛ ᱨᱮᱠᱚ ᱵᱷᱮᱡᱟᱣ ᱟᱠᱟᱫᱮᱭᱟ᱾ ᱯᱟᱨᱚᱢᱮᱱ 21 ᱢᱟᱨᱪ ᱤᱰᱤ ᱫᱚ ᱩᱱᱤ ᱠᱚ ᱜᱨᱮᱯᱛᱟᱨ ᱟᱠᱟᱫᱮᱭᱟ᱾ ᱨᱟᱩᱥ ᱮᱵᱷᱮᱱᱤᱭᱩ ᱟᱫᱟᱞᱚᱛ ᱨᱮ ᱧᱩᱢᱟᱱᱤᱡ ᱥᱤᱵᱤᱟᱭ ᱵᱤᱪᱟᱹᱨᱤᱭᱟᱹ ᱠᱟᱵᱮᱨᱤ ᱵᱟᱣᱮᱡᱟ ᱛᱮᱦᱮᱧ ᱩᱱᱤ ᱡᱮᱦᱚᱞ ᱦᱮᱯᱟᱡᱚᱛ ᱨᱮ ᱫᱚᱦᱚᱭ ᱨᱮᱭᱟᱜ ᱱᱤᱨᱫᱮᱥ ᱮ ᱮᱢ ᱟᱠᱟᱫᱟ᱾ ᱱᱚᱣᱟ ᱢᱟᱲᱟᱝ 6 ᱢᱟᱦᱟ ᱨᱮᱭᱟᱜ ᱤᱰᱤ ᱦᱮᱯᱟᱡᱚᱛ ᱦᱩᱭ ᱞᱮᱱ ᱛᱟᱭᱟ ᱠᱮᱡᱨᱤᱣᱟᱞᱟᱜ᱾ ᱛᱟᱭᱚᱢ ᱛᱮ ᱢᱮᱭᱟᱫ ᱟᱨᱦᱚᱸ 4 ᱢᱟᱦᱟ ᱵᱟᱲᱦᱟᱣ ᱮᱱᱟ᱾ ᱛᱮᱦᱮᱧ ᱟᱫᱟᱞᱚᱛ ᱵᱷᱤᱛᱨᱤ ᱨᱮ ᱠᱷᱚᱵᱚᱨᱤᱭᱟᱹ ᱠᱚ ᱥᱟᱢᱟᱝ ᱨᱮ ᱟᱯ ᱞᱤᱰᱟᱨ ᱮ ᱞᱟᱹᱭ ᱠᱟᱫᱟ, ᱢᱟᱨᱟᱝ ᱢᱚᱱᱛᱨᱤ ᱡᱟᱦᱟᱸᱭ ᱠᱚᱨᱟᱣ ᱮᱫᱟ, ᱚᱱᱟ ᱫᱚ ᱫᱤᱥᱚᱢ ᱞᱟᱹᱜᱤᱫ ᱫᱚ ᱱᱟᱯᱟᱭ ᱫᱚ ᱵᱟᱝ ᱠᱟᱱᱟ᱾ ᱜᱮᱭᱟᱱᱵᱟᱯᱤ ᱢᱚᱥᱡᱤᱫ ᱨᱮᱭᱟᱜ ᱫᱚᱠᱷᱤᱱ ᱫᱩᱣᱟᱹᱨ ᱨᱮ ᱦᱤᱱᱫᱩ ᱠᱚ ᱯᱩᱡᱟᱹ ᱮᱢ ᱨᱮᱭᱟᱜ ᱟᱸᱫᱮ ᱮᱢ ᱠᱟᱛᱮ ᱵᱟᱨᱟᱱᱚᱥᱤ ᱟᱫᱟᱞᱚᱛ 31 ᱡᱟᱱᱩᱣᱟᱨᱤ ᱨᱮᱭᱟᱜ ᱱᱤᱨᱫᱮᱥ ᱪᱮᱛᱟᱱ ᱛᱷᱩᱜᱤᱛ ᱮᱢ ᱨᱮ ᱥᱩᱯᱨᱤᱢ ᱠᱳᱨᱴ ᱨᱟᱭ ᱵᱟᱭ ᱨᱮᱵᱮᱱ ᱞᱮᱱᱟ᱾ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲᱟ ᱟᱹᱭᱩᱨ ᱛᱮᱱᱟᱜ ᱯᱮ ᱡᱚᱱᱟ ᱵᱤᱪᱟᱹᱨᱤᱭᱟᱹ ᱵᱮᱧᱪ ᱦᱤᱱᱫᱩ ᱢᱩᱥᱞᱤᱢ ᱵᱟᱱᱟᱨ ᱜᱟᱛᱟᱠ ᱨᱮᱱ ᱦᱚᱲ ᱠᱚ ᱫᱷᱚᱨᱚᱢ ᱠᱚᱨᱚᱢ ᱢᱟᱱᱟᱣ ᱨᱮᱭᱟᱜ ᱥᱩᱡᱳᱜᱽ ᱮᱢ ᱞᱟᱹᱜᱤᱫ ᱛᱮ ᱜᱮᱭᱟᱱᱵᱟᱯᱤ ᱢᱚᱥᱡᱤᱫ ᱵᱷᱤᱛᱨᱤ ᱨᱮ ᱡᱤᱭᱟᱹᱣ ᱫᱚᱦᱚᱭ ᱞᱟᱹᱭ ᱦᱩᱭ ᱠᱟᱱᱟ᱾ ᱪᱩᱲᱟᱹᱣᱱᱟ ᱟᱫᱟᱞᱚᱛᱟᱜ ᱟᱜᱟᱢ ᱟᱸᱫᱮ ᱵᱟᱝ ᱧᱟᱢ ᱵᱷᱳᱨ ᱚᱠᱚᱭ ᱯᱟᱦᱴᱟ ᱦᱚᱸ ᱫᱷᱚᱨᱚᱢ ᱠᱚᱨᱚᱢ ᱡᱤᱭᱟᱹᱣ ᱫᱚᱦᱚᱭ ᱠᱟᱹᱢᱤ ᱨᱮ ᱡᱟᱸᱜᱮ ᱟᱞᱚ ᱠᱚ ᱥᱤᱨᱡᱟᱹᱣ ᱢᱟ ᱢᱮᱱᱛᱮ ᱦᱚᱸ ᱵᱮᱧᱪ ᱫᱚ ᱯᱚᱥᱴᱚ ᱥᱟᱺᱦᱤᱡ ᱮ ᱞᱟᱹᱭ ᱟᱠᱟᱫᱟ᱾ ᱢᱤᱫ ᱜᱷᱟᱹᱲᱤ ᱨᱮᱭᱟᱜ ᱦᱟᱫᱟᱨ ᱦᱚᱭ ᱵᱷᱟᱱᱰᱚ ᱛᱮ ᱡᱚᱞᱯᱟᱭᱜᱩᱲᱤ ᱡᱮᱞᱟ ᱨᱮᱭᱟᱜ ᱯᱩᱨᱟᱹ ᱮᱞᱟᱠᱟ ᱱᱤᱛ ᱦᱚᱸ ᱛᱟᱢᱛᱟᱥᱮ ᱜᱮ ᱢᱮᱱᱟᱜ ᱟᱠᱟᱫᱟ᱾ ᱥᱟᱭ ᱥᱟᱭ ᱚᱲᱟᱜ ᱫᱩᱣᱟᱹᱨ ᱛᱚᱪᱚᱱᱚᱪ ᱪᱟᱵᱟᱣ ᱟᱠᱟᱱᱟ᱾ ᱟᱹᱰᱤ ᱦᱚᱲ ᱟᱥᱨᱟ ᱠᱚ ᱟᱫ ᱟᱠᱟᱫᱟ᱾ ᱟᱹᱰᱤ ᱥᱟᱸᱜᱮ ᱫᱟᱨᱮ ᱱᱟᱹᱲᱤ ᱵᱷᱤᱸᱫᱟᱹᱲ ᱟᱠᱟᱱᱟ᱾ ᱫᱟᱨᱮ ᱞᱟᱛᱟᱨ ᱨᱮ ᱛᱮᱱ ᱛᱮᱜᱮ ᱢᱤᱫ ᱦᱩᱰᱤᱧ ᱜᱤᱫᱟᱹᱨ ᱦᱟᱞᱚᱜ ᱯᱩᱱ ᱡᱚᱱᱟ ᱠᱚ ᱜᱚᱡ ᱟᱠᱟᱱᱟ᱾ ᱟᱹᱰᱤ ᱟᱸᱴ ᱦᱚᱲ ᱠᱚ ᱜᱷᱟᱹᱞ ᱟᱠᱟᱱᱟ᱾ ᱩᱱᱠᱩ ᱢᱩᱫᱽᱨᱮ 46 ᱡᱚᱱᱟ ᱫᱚ ᱡᱚᱞᱯᱟᱭᱜᱩᱲᱤ ᱥᱩᱯᱟᱨ ᱥᱯᱮᱥᱟᱞᱤᱴᱤ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱦᱟᱫᱟᱨ ᱦᱚᱭᱛᱮ ᱚᱴᱟᱝ ᱪᱟᱹᱞᱤ ᱨᱮᱭᱟᱜ ᱴᱤᱱ ᱛᱮ ᱟᱹᱰᱤ ᱦᱚᱲ ᱠᱚ ᱜᱷᱟᱹᱞ ᱟᱠᱟᱱᱟ᱾ ᱯᱨᱚᱥᱟᱥᱚᱱ ᱯᱟᱦᱴᱟ ᱠᱷᱚᱱᱟᱜ ᱫᱷᱟᱱᱫᱟ ᱥᱮᱫ ᱨᱮ ᱯᱟᱲᱟᱣ ᱟᱠᱟᱱ ᱦᱚᱲ ᱠᱚ ᱞᱟᱹᱜᱤᱫ ᱛᱨᱤᱯᱚᱞ ᱦᱟᱞᱚᱜ ᱡᱚᱢ ᱧᱩ ᱥᱟᱢᱚᱜᱨᱤ ᱠᱚ ᱮᱢᱟ ᱠᱚ ᱠᱟᱱᱟ᱾ ᱨᱟᱡᱽᱡᱚᱯᱟᱞ ᱥᱤ ᱵᱷᱤ ᱟᱱᱚᱱᱫᱚ ᱵᱳᱥ ᱛᱮᱦᱮᱧ ᱥᱮᱛᱟᱜ ᱚᱠᱛᱮ ᱠᱳᱞᱠᱟᱛᱟ ᱠᱷᱚᱱᱟᱜ ᱵᱟᱜᱰᱳᱜᱨᱟ ᱥᱮᱫ ᱛᱮ ᱡᱚᱞᱯᱟᱭᱜᱩᱲᱤ ᱢᱚᱦᱰᱟᱣ ᱟᱠᱟᱱᱟ᱾ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱦᱚᱸ ᱛᱮᱦᱮᱧ ᱡᱚᱞᱯᱟᱭᱜᱩᱲᱤ ᱥᱮᱴᱮᱨ ᱟᱠᱟᱱᱟ᱾ ᱱᱚᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱡᱚᱞᱯᱟᱭᱜᱩᱲᱤ ᱨᱮᱭᱟᱜ ᱦᱟᱫᱟᱨ ᱦᱚᱭᱛᱮ ᱫᱷᱟᱱᱫᱟᱥᱮᱨ ᱮᱞᱟᱠᱟ ᱦᱤᱨᱤ ᱞᱟᱹᱜᱤᱫ ᱦᱚᱞᱟ ᱜᱮ ᱡᱚᱞᱯᱟᱭᱜᱩᱲᱤ ᱥᱮᱴᱮᱨ ᱟᱠᱟᱱᱟ᱾ ᱛᱮᱦᱮᱧ ᱦᱚᱸ ᱩᱱᱤ ᱫᱚ ᱠᱷᱚᱭ ᱠᱷᱚᱛᱤ ᱟᱠᱟᱱ ᱜᱷᱟᱨᱚᱸᱡᱽ ᱨᱮᱱ ᱦᱚᱲ ᱠᱚ ᱥᱟᱶᱛᱮᱭ ᱨᱚᱯᱚᱲ ᱟᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱛᱮᱦᱮᱧ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶᱛᱮ ᱨᱚᱯᱚᱲ ᱠᱟᱛᱮ ᱥᱟᱱᱟᱢ ᱞᱮᱠᱟᱱ ᱜᱚᱲᱚ ᱥᱚᱯᱚᱦᱚᱫ ᱮᱢ ᱨᱮᱭᱟᱜ ᱟᱥᱥᱟᱥ ᱮ ᱮᱢ ᱟᱠᱟᱫᱮᱭᱟ᱾ ᱥᱳᱥᱟᱞ ᱢᱤᱰᱤᱭᱟ ᱨᱮ ᱢᱤᱫ ᱯᱳᱥᱴ ᱨᱮ ᱩᱱᱤ ᱫᱚ ᱜᱚᱡ ᱟᱠᱟᱱ ᱦᱚᱲ ᱨᱮᱱ ᱜᱷᱟᱨᱚᱸᱡᱽ ᱦᱚᱲ ᱠᱚ ᱫᱩᱠᱷᱟᱹᱞᱤ ᱡᱤᱣᱤ ᱨᱟᱲᱮᱡ ᱞᱟᱹᱜᱤᱫ ᱛᱮ ᱥᱟᱶᱛᱮ ᱜᱷᱟᱹᱞ ᱟᱠᱟᱱ ᱦᱚᱲ ᱠᱚ ᱞᱚᱜᱚᱱ ᱢᱟᱪᱷᱟ ᱪᱮᱴᱷᱟ ᱨᱩᱣᱟᱹᱲᱚᱜ ᱢᱮᱱᱛᱮ ᱟᱥ ᱮ ᱥᱚᱫᱚᱨ ᱟᱠᱟᱫᱟ᱾ ᱦᱟᱫᱟᱨ ᱦᱚᱭ ᱵᱷᱟᱱᱰᱚ ᱛᱮ ᱠᱷᱚᱛᱤ ᱟᱠᱟᱱ ᱟᱥᱟᱢ ᱟᱨ ᱢᱚᱱᱤᱯᱩᱨ ᱨᱮᱱ ᱢᱩᱠᱷᱭᱚᱢᱚᱱᱛᱨᱤ ᱥᱟᱶᱛᱮ ᱩᱱᱤ ᱫᱚᱭ ᱨᱚᱯᱚᱲ ᱟᱠᱟᱱᱟ᱾ ᱛᱨᱤᱱᱚᱢᱩᱞ ᱠᱚᱝᱜᱨᱮᱥ ᱨᱮᱱ ᱵᱷᱟᱨᱚᱛ ᱡᱟᱠᱟᱛ ᱢᱟᱬᱛᱮ ᱥᱩᱛᱨᱮ ᱚᱵᱷᱤᱥᱮᱠ ᱵᱮᱱᱟᱨᱡᱤ ᱦᱚᱸ ᱱᱤᱛᱚᱜ ᱡᱚᱞᱯᱟᱭᱜᱩᱲᱤ ᱨᱮ ᱢᱮᱱᱟᱜ ᱟᱠᱟᱫᱮᱭᱟ᱾ ᱛᱨᱤᱱᱚᱢᱩᱞ ᱠᱚᱝᱜᱨᱮᱥ ᱨᱮᱱ ᱟᱹᱭᱩᱨᱤᱭᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭᱛᱮ ᱚᱯᱚᱢᱟᱱ ᱞᱮᱠᱟᱱᱟᱜ ᱞᱟᱹᱱᱟᱹᱭ ᱠᱷᱟᱹᱛᱤᱨᱟᱜ ᱵᱟᱪᱷᱚᱱ ᱠᱚᱢᱤᱥᱚᱱ ᱫᱚ ᱵᱚᱨᱫᱷᱚᱢᱟᱱ ᱫᱩᱨᱜᱟᱯᱩᱨ ᱞᱳᱠᱥᱚᱵᱷᱟ ᱟᱥᱚᱱ ᱨᱮᱱ ᱵᱤᱡᱮᱯᱤ ᱯᱨᱟᱨᱛᱷᱤ ᱫᱤᱞᱤᱯ ᱜᱷᱳᱥ ᱮ ᱫᱷᱚᱢᱠᱟᱣ ᱟᱠᱟᱫᱮᱭᱟ᱾ ᱱᱚᱣᱟ ᱞᱟᱹᱭᱛᱮ ᱟᱡ ᱴᱷᱮᱱ ᱵᱷᱮᱡᱟ ᱥᱳᱠᱚᱡᱽ ᱱᱳᱴᱤᱥ ᱟᱨ ᱟᱭᱟᱜ ᱛᱮᱞᱟ ᱨᱮᱭᱟᱜ ᱚᱲᱮ ᱚᱲᱯᱟᱛ ᱛᱚᱡᱽᱵᱤᱡᱽ ᱛᱟᱭᱚᱢ ᱠᱚᱢᱤᱥᱚᱱ ᱮ ᱞᱟᱹᱭ ᱟᱠᱟᱫᱟ, ᱢᱩᱠᱷᱭᱚᱢᱚᱱᱛᱨᱤ ᱡᱮᱞᱮᱠᱟ ᱵᱷᱟᱵᱽᱛᱮ ᱫᱤᱞᱤᱯ ᱜᱷᱳᱥ ᱮ ᱨᱚᱲ ᱵᱟᱝᱜᱟᱞ ᱟᱠᱟᱫᱮᱭᱟ, ᱚᱱᱟ ᱫᱚ ᱵᱟᱪᱷᱱᱟᱣ ᱟᱹᱨᱤ ᱨᱮᱭ ᱛᱟᱞᱚᱢ ᱯᱟᱨᱚᱢ ᱟᱠᱟᱫᱟ᱾ ᱚᱱᱟ ᱟᱹᱨᱤ ᱞᱟᱹᱜᱩ ᱛᱟᱦᱮᱱ ᱠᱷᱟᱱ ᱱᱚᱝᱠᱟᱱ ᱨᱚᱲ ᱵᱟᱝᱜᱟᱞ ᱞᱟᱹᱜᱤᱫ ᱟᱹᱰᱤ ᱜᱮ ᱥᱚᱛᱚᱨ ᱛᱟᱦᱮᱱ ᱞᱟᱹᱜᱤᱫ ᱠᱚᱰᱨᱟ ᱦᱩᱸᱥᱤᱭᱟᱨᱤ ᱦᱚᱸᱭ ᱮᱢ ᱟᱠᱟᱫᱟ ᱠᱚᱢᱤᱥᱚᱱ᱾ ᱢᱮᱫᱤᱱᱤᱯᱩᱨ ᱨᱮᱱ ᱵᱤᱫᱷᱟᱭᱤ ᱥᱟᱝᱥᱚᱫ ᱴᱷᱮᱱ ᱵᱟᱪᱷᱱᱟᱣ ᱠᱚᱢᱤᱥᱚᱱᱟᱜ ᱵᱷᱮᱡᱟ ᱪᱤᱴᱷᱤ ᱨᱮᱭᱟᱜ ᱠᱚᱯᱤ ᱵᱤᱡᱮᱯᱤ ᱨᱮᱱ ᱵᱷᱟᱨᱚᱛ ᱡᱟᱠᱟᱛ ᱯᱟᱨᱥᱮᱛ ᱡᱮ ᱯᱤ ᱱᱟᱰᱰᱟ ᱴᱷᱮᱱ ᱦᱚᱸ ᱵᱷᱮᱡᱟᱣ ᱟᱠᱟᱱᱟ᱾ ᱱᱚᱛᱮ ᱵᱤᱡᱮᱯᱤ ᱯᱨᱟᱨᱛᱷᱤ ᱠᱚᱝᱜᱚᱱᱟ ᱨᱟᱣᱟᱛ ᱨᱚᱲ ᱯᱟᱨᱚᱢ ᱠᱷᱟᱹᱛᱤᱨᱟᱜ ᱠᱚᱝᱜᱨᱮᱥ ᱞᱤᱰᱟᱨ ᱥᱩᱯᱨᱤᱭᱟ ᱥᱨᱤᱱᱟᱛᱮ ᱦᱚᱸᱠᱚ ᱥᱚᱛᱚᱨ ᱟᱠᱟᱫᱮᱭᱟ ᱠᱚᱢᱤᱥᱚᱱ ᱯᱟᱦᱴᱟ ᱠᱷᱚᱱ᱾ ᱞᱳᱠᱥᱚᱵᱷᱟ ᱵᱟᱪᱷᱱᱟᱣ ᱥᱟᱢᱟᱝ ᱨᱮ ᱠᱳᱪᱵᱤᱦᱟᱨ ᱨᱮᱱ ᱵᱤᱫᱷᱟᱭᱤ ᱥᱟᱝᱥᱚᱫ ᱢᱮᱱᱫᱚ ᱵᱤᱡᱮᱯᱤ ᱯᱨᱟᱨᱛᱷᱤ ᱱᱤᱥᱤᱛ ᱯᱨᱟᱢᱟᱱᱤᱠ ᱟᱨ ᱩᱛᱛᱚᱨ ᱵᱚᱝᱜᱚ ᱩᱛᱱᱟᱹᱣ ᱢᱚᱱᱛᱨᱤ ᱩᱫᱚᱭᱚᱱ ᱜᱩᱦᱚ ᱨᱮᱱ ᱥᱟᱯᱚᱴᱤᱭᱟᱹ ᱠᱚ ᱢᱩᱫᱽᱨᱮ ᱱᱤᱭᱟᱹ ᱫᱷᱟᱣ ᱫᱚ ᱠᱳᱪᱵᱤᱦᱟᱨ ᱨᱮᱭᱟᱜ ᱜᱷᱩᱜᱩᱢᱟᱨᱤ ᱨᱮ ᱛᱩᱯᱩᱫ ᱛᱟᱯᱟᱢ ᱟᱠᱟᱱᱟ ᱠᱚ᱾ ᱩᱫᱚᱭᱚᱱ ᱜᱩᱦᱟᱣᱟᱜ ᱜᱟᱹᱰᱤ ᱪᱮᱛᱟᱱ ᱡᱟᱨᱯᱟ ᱦᱩᱭ ᱟᱠᱟᱱᱟ ᱢᱮᱱᱛᱮ ᱵᱤᱡᱮᱯᱤ ᱵᱤᱨᱩᱫᱷ ᱛᱮ ᱞᱟᱹᱞᱤᱥ ᱟᱠᱟᱱᱟ᱾ ᱦᱚᱞᱟ ᱥᱤᱸᱜᱟᱹᱲ ᱚᱠᱛᱮ ᱫᱤᱱᱦᱟᱴᱟ ᱠᱷᱚᱱᱟᱜ ᱠᱳᱪᱵᱤᱦᱟᱨ ᱨᱮ ᱦᱤᱡᱩᱜ ᱠᱟᱱ ᱛᱟᱦᱮᱸ ᱠᱟᱱᱟ ᱩᱛᱛᱚᱨ ᱵᱚᱝᱜᱚ ᱩᱛᱱᱟᱹᱣ ᱢᱚᱱᱛᱨᱤ ᱜᱷᱩᱜᱩᱢᱟᱨᱤ ᱨᱮ ᱚᱱᱟ ᱚᱠᱛᱚ ᱱᱤᱥᱤᱛ ᱯᱨᱟᱢᱟᱱᱤᱠᱟᱜ ᱯᱨᱚᱪᱟᱨ ᱠᱟᱹᱢᱤ ᱦᱚᱨᱟ ᱪᱟᱞᱟᱜ ᱠᱟᱱ ᱛᱟᱦᱮᱸ ᱠᱟᱱᱟ᱾ ᱞᱟᱹᱞᱤᱥ ᱫᱚ ᱩᱫᱚᱭᱚᱱ ᱜᱩᱦᱟᱣᱟᱜ ᱠᱚᱱᱵᱷᱚᱭ ᱥᱮᱴᱮᱨᱚᱜ ᱥᱟᱶᱛᱮ ᱵᱤᱡᱮᱯᱤᱭᱟᱜ ᱢᱤᱪᱷᱤᱞ ᱠᱷᱚᱱᱟᱜ ᱱᱤᱥᱤᱛ ᱯᱨᱟᱢᱟᱱᱤᱠᱟᱜ ᱟᱹᱪᱩᱛᱮ ᱩᱫᱚᱭᱚᱱ ᱜᱩᱦᱟᱣᱟᱜ ᱜᱟᱹᱰᱤ ᱪᱮᱛᱟᱱ ᱡᱟᱨᱯᱟ ᱠᱚ ᱪᱟᱞᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱤᱧᱟᱹᱜ ᱧᱩᱛᱩᱢ ᱥᱤᱨᱚᱢ ᱥᱚᱨᱮᱱ, ᱩᱢᱮᱨ 18 ᱥᱮᱨᱢᱟ᱾ ᱤᱧ ᱫᱚ ᱱᱮᱥ ᱜᱮ ᱯᱳᱭᱞᱳ ᱫᱷᱟᱣ ᱵᱷᱳᱴ ᱤᱧ ᱮᱢᱟ᱾ ᱟᱯᱮ ᱥᱟᱱᱟᱢ ᱠᱚ ᱱᱤᱭᱟᱹ ᱵᱷᱳᱴ ᱯᱚᱨᱚᱵᱽ ᱨᱮ ᱥᱮᱞᱮᱫᱚᱜ ᱛᱟᱵᱚᱱ ᱯᱮ᱾ ᱱᱤᱡᱮᱨᱟᱜ ᱵᱷᱳᱴ ᱱᱤᱡᱮ ᱜᱮ ᱮᱢ ᱠᱟᱛᱮᱫ ᱫᱤᱥᱩᱣᱟᱹᱨᱤ ᱵᱚᱱ ᱠᱮᱴᱮᱡ ᱠᱟᱜ ᱢᱟ᱾ ᱱᱤᱡᱮᱨᱟᱜ ᱠᱩᱥᱤ ᱞᱮᱠᱟᱛᱮ ᱢᱟᱲᱛᱮ ᱠᱚ ᱵᱟᱪᱷᱚᱱ ᱠᱟᱛᱮᱫ ᱫᱤᱥᱚᱢ ᱞᱟᱦᱟᱱᱛᱤ ᱨᱮᱱᱟᱜ ᱠᱟᱹᱢᱤ ᱨᱮ ᱫᱮ ᱞᱟᱦᱟ ᱦᱤᱡᱩᱜ ᱢᱟ᱾ ᱱᱤᱛᱚᱜ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱨᱚᱢ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤ ᱛᱟᱦᱮᱸᱫ ᱞᱟᱜᱽᱲᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤ ᱛᱟᱦᱮᱸᱫ ᱞᱟᱜᱽᱲᱮ ᱮᱱᱮᱡ ᱟᱠᱷᱲᱟ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱭ ᱛᱟᱦᱮᱸ ᱠᱟᱱᱟ ᱠᱚᱨᱚᱱ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱢᱮᱫ ᱚᱠᱟ ᱞᱮᱠᱟᱛᱮ ᱱᱟᱯᱟᱭ ᱵᱚ ᱫᱚᱦᱚᱭᱟ, ᱱᱚᱣᱟ ᱵᱟᱵᱚᱛ ᱛᱮ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱟᱵᱚ ᱦᱚᱲᱢᱚ ᱨᱮᱭᱟᱜ ᱦᱤᱸᱥ ᱠᱚ ᱢᱩᱫᱽᱨᱮ ᱢᱮᱫ ᱫᱚ ᱡᱷᱚᱛᱚ ᱠᱷᱚᱱ ᱥᱚᱨᱮᱥᱟᱱᱟᱜ ᱠᱟᱱ ᱛᱟᱵᱚᱱᱟ᱾ ᱢᱮᱫ ᱚᱠᱟ ᱞᱮᱠᱟ ᱠᱟᱛᱮ ᱱᱟᱯᱟᱭ ᱫᱚᱦᱚ ᱦᱩᱭᱩᱜ ᱛᱟᱵᱚᱱᱟ ᱥᱮ ᱢᱚᱡᱽ ᱵᱚᱱ ᱫᱚᱦᱚᱭᱟ, ᱚᱱᱟ ᱵᱟᱵᱚᱛ ᱛᱮ ᱜᱟᱞᱢᱟᱨᱟᱣ ᱞᱟᱹᱜᱤᱫ ᱟᱠᱟᱥᱵᱟᱬᱤ ᱠᱳᱞᱠᱟᱛᱟ ᱠᱮᱱᱫᱨᱚ ᱨᱮᱭᱟᱜ ᱥᱟᱱᱛᱟᱲᱤ ᱟᱠᱷᱲᱟ ᱨᱮ ᱱᱮᱣᱛᱟ ᱠᱟᱛᱮ ᱟᱹᱜᱩ ᱦᱩᱭ ᱟᱠᱟᱱᱟ ᱰᱟᱠᱛᱟᱨ ᱯᱨᱮᱢ ᱠᱩᱢᱟᱨ ᱦᱟᱸᱥᱫᱟ᱾ ᱰᱟᱠᱛᱟᱨ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱢᱟ ᱡᱚᱦᱟᱨ᱾ ᱰᱟᱠᱛᱟᱨ ᱵᱟᱹᱵᱩ, ᱯᱳᱭᱞᱳ ᱨᱮᱜᱮ ᱵᱟᱰᱟᱭ ᱵᱩᱡᱷᱟᱹᱣ ᱠᱟᱱᱟ, ᱢᱮᱫ ᱫᱚ ᱟᱵᱚᱣᱟᱜ ᱛᱤᱱᱟᱹᱜ ᱞᱟᱹᱠᱛᱤᱭᱟᱱᱟᱜ ᱦᱤᱸᱥ ᱠᱟᱱᱟ? ᱟᱵᱚ ᱢᱟᱱᱣᱟᱣᱟᱜ ᱢᱮᱫ ᱫᱚ ᱟᱵᱚᱨᱮᱱ ᱥᱤᱥᱤᱨᱡᱟᱹᱣᱮ ᱮᱢ ᱠᱟᱣᱟᱫ ᱵᱚᱱᱟ᱾ ᱚᱱᱟ ᱫᱚ ᱟᱹᱰᱤ ᱢᱟᱨᱟᱝ ᱫᱟᱱ ᱠᱟᱱᱟ᱾ ᱱᱚᱣᱟ ᱢᱮᱫ ᱠᱤᱱ ᱛᱮ ᱟᱵᱚ ᱫᱚ ᱟᱵᱚᱣᱟᱜ ᱡᱟᱱᱟᱢ ᱫᱷᱟᱹᱨᱛᱤ ᱵᱚᱱ ᱧᱮᱞ ᱨᱟᱹᱥᱠᱟᱹᱜ ᱠᱟᱱᱟ᱾ ᱟᱵᱚ ᱫᱚ ᱥᱤᱧ ᱢᱟᱨᱥᱟᱞ ᱥᱮ ᱧᱤᱫᱟᱹ ᱵᱚᱱ ᱟᱴᱠᱟᱨ ᱫᱟ᱾ ᱫᱷᱟᱹᱨᱛᱤ ᱨᱮᱱ ᱥᱤᱨᱡᱟᱹᱣ ᱟᱠᱟᱱ ᱠᱚᱵᱚᱱ ᱧᱮᱞ ᱧᱟᱢᱮᱫ ᱠᱚᱣᱟ᱾ ᱟᱨ ᱚᱱᱟᱛᱮ ᱱᱩᱠᱩ ᱪᱮᱬᱮ ᱟᱨ ᱡᱟᱱᱣᱟᱨ ᱠᱚᱫᱚ ᱵᱚᱱ ᱧᱩᱛᱩᱢ ᱟᱠᱟᱫ ᱠᱚᱣᱟ᱾ ᱟᱨ ᱟᱵᱚᱨᱮᱱ ᱡᱟᱱᱟᱢ ᱠᱤᱱ ᱜᱚ ᱵᱟᱵᱟ ᱟᱨ ᱵᱚᱭᱦᱟ ᱢᱤᱥᱨᱟ ᱟᱨ ᱯᱮᱲᱟ ᱯᱟᱹᱨᱣᱟᱹ ᱠᱚᱵᱚᱱ ᱧᱮᱞ ᱴᱷᱤᱠᱮᱫ ᱠᱚᱣᱟ᱾ ᱢᱟᱥᱮ ᱵᱚᱱ ᱦᱩᱫᱤᱥ ᱢᱟ, ᱟᱵᱚᱣᱟᱜ ᱧᱮᱞ ᱫᱟᱲᱮ ᱢᱚᱱᱫᱤ ᱞᱮᱱᱠᱷᱟᱱ ᱥᱮ ᱧᱩᱛ ᱜᱮᱵᱚᱱ ᱵᱮᱸᱜᱮᱫ ᱞᱮᱠᱷᱟᱱ ᱪᱮᱫ ᱞᱮᱠᱟ ᱵᱚᱱ ᱵᱩᱡᱽ ᱠᱮᱭᱟ? ᱟᱪᱪᱷᱟ ᱰᱟᱠᱛᱟᱨ ᱵᱟᱹᱵᱩ, ᱟᱵᱚ ᱢᱤᱫᱴᱟᱝ ᱜᱤᱫᱽᱨᱟᱹᱭ ᱡᱟᱱᱟᱢ ᱮᱱᱟ, ᱜᱤᱫᱽᱨᱟᱹ ᱡᱟᱱᱟᱢ ᱛᱟᱭᱚᱢ ᱠᱷᱚᱱ ᱩᱱᱤᱭᱟᱜ ᱢᱮᱫ ᱫᱚ ᱛᱤᱱᱟᱹᱜ ᱩᱢᱮᱨ ᱦᱟᱹᱵᱤᱡ ᱫᱚ ᱢᱚᱡᱽ ᱛᱟᱦᱮᱱᱟ? ᱢᱤᱫ ᱦᱚᱲ ᱡᱟᱱᱟᱢ ᱠᱟᱛᱮᱫ ᱜᱤᱫᱽᱨᱟᱹ ᱠᱷᱚᱡ ᱚᱠᱟ ᱧᱮᱞ ᱫᱟᱲᱮ ᱢᱮᱱᱟᱜ, ᱚᱱᱟ ᱫᱚ ᱱᱟᱯᱟᱭ ᱜᱮ ᱛᱟᱦᱮᱱᱟ᱾ ᱢᱮᱱᱠᱷᱟᱱ 40 ᱥᱮᱨᱢᱟ ᱛᱟᱭᱚᱢ, ᱟᱪᱪᱷᱟ, ᱩᱱᱤᱭᱟᱜ ᱩᱢᱮᱨ ᱛᱤᱱᱟᱹᱜ ᱯᱟᱨᱚᱢ ᱪᱟᱞᱟᱜ ᱛᱟᱭᱟ, ᱟᱵᱚᱣᱟᱜ ᱧᱮᱞ ᱫᱟᱲᱮ ᱠᱷᱮᱢᱚᱛᱟ ᱫᱚ ᱵᱚᱭᱚᱥ ᱦᱤᱥᱟᱹᱵ ᱛᱮ, ᱥᱟᱶ ᱥᱟᱶᱛᱮ ᱱᱚᱣᱟ ᱫᱚ ᱠᱚᱢ ᱡᱳᱨᱚᱜᱼᱟ᱾ ᱟᱪᱪᱷᱟ, 40 ᱵᱚᱪᱷᱚᱨ ᱵᱚᱭᱚᱥ ᱦᱟᱹᱵᱤᱡ ᱫᱚ ᱩᱱᱤ ᱫᱚ ᱴᱷᱤᱠ ᱜᱮ ᱛᱟᱦᱮᱱ ᱛᱟᱭᱟ᱾ ᱟᱫᱚ ᱚᱱᱟ 40 ᱵᱚᱪᱷᱚᱨ ᱵᱟᱹᱭ ᱵᱟᱹᱭ ᱛᱮ ᱯᱟᱨᱚᱢ ᱤᱫᱤ ᱞᱮᱠᱷᱟᱡ, ᱟᱫᱚ ᱩᱱᱤᱭᱟᱜ ᱫᱚ ᱚᱱᱟ ᱧᱮᱞ ᱫᱟᱲᱮ ᱠᱷᱮᱢᱚᱛᱟ ᱥᱮ ᱚᱠᱟ ᱫᱟᱲᱮ, ᱚᱱᱟ ᱫᱚ ᱠᱚᱢ ᱤᱫᱤᱜ ᱛᱟᱭᱟ᱾ ᱦᱮᱸ, ᱟᱪᱪᱷᱟ ᱰᱟᱠᱛᱟᱨ ᱵᱟᱹᱵᱩ, ᱚᱱᱟ ᱠᱷᱮᱢᱚᱛᱟ ᱡᱟᱦᱟᱸ ᱠᱚᱢᱚᱜ ᱛᱟᱭᱟ, ᱚᱱᱟ ᱫᱚ ᱪᱤᱠᱟᱹ ᱞᱮᱠᱟᱛᱮ ᱵᱩᱡᱷᱟᱹᱜᱼᱟ ᱡᱮ ᱩᱱᱤ ᱠᱚᱢ ᱤᱫᱤᱜ ᱠᱟᱱ ᱛᱟᱭᱟ? ᱚᱱᱟ ᱠᱤ ᱡᱟᱦᱟᱱ ᱯᱟᱲᱦᱟᱣ ᱠᱚᱨᱮ ᱥᱮ ᱥᱩᱨ ᱧᱮᱞᱟᱜ ᱨᱮ, ᱥᱟᱺᱜᱤᱧ ᱧᱮᱞᱟᱜ ᱨᱮ, ᱚᱠᱟ ᱞᱮᱠᱟ ᱠᱟᱛᱮ ᱚᱱᱟ ᱫᱚ ᱵᱩᱡᱷᱟᱹᱜᱼᱟ? ᱯᱟᱹᱦᱤᱞ ᱫᱚ ᱚᱠᱟᱨᱮ ᱧᱮᱞᱚᱜᱼᱟ, ᱩᱱᱤ ᱦᱚᱲ ᱫᱚ ᱞᱟᱦᱟᱛᱮ ᱚᱠᱚᱭ ᱯᱷᱟᱨᱟᱠ ᱠᱷᱚᱡ ᱦᱚᱲᱮ ᱧᱮᱞ ᱧᱟᱢᱮᱫ ᱠᱚ ᱛᱟᱦᱮᱱᱟ, ᱟᱠᱚᱨᱮᱱ ᱱᱤᱡᱮᱨ ᱦᱚᱲᱮ ᱧᱮᱞ ᱧᱟᱢᱮᱫ ᱠᱚ ᱛᱟᱦᱮᱱᱟ, ᱩᱱᱤ ᱫᱚ ᱵᱟᱭ ᱴᱷᱤᱠᱟᱹᱣ ᱠᱚᱣᱟ᱾ ᱟᱪᱪᱷᱟ᱾ ᱟᱨ ᱥᱩᱨᱟᱜ ᱫᱚ ᱱᱚᱝᱠᱟ ᱦᱩᱭᱩᱜ ᱠᱟᱱᱟ, ᱵᱟᱝ ᱫᱚ ᱩᱱᱤ ᱫᱚᱭ ᱯᱟᱲᱦᱟᱣ ᱫᱟᱲᱮᱭᱟᱜ ᱠᱟᱱ ᱢᱚᱡᱽ ᱛᱮ, ᱥᱮ ᱥᱩᱭ ᱥᱩᱛᱟᱹᱢ ᱜᱩᱛᱩ ᱥᱚᱢᱚᱭ, ᱜᱩᱛᱩ ᱥᱚᱢᱚᱭ, ᱦᱮᱸ᱾ ᱟᱨ ᱚᱠᱟ ᱫᱚ ᱠᱷᱟᱱᱛᱟ ᱨᱚᱜ ᱠᱚᱦᱚᱸ ᱟᱹᱰᱤ ᱢᱩᱥᱠᱤᱞ ᱜᱮ ᱟᱹᱭᱠᱟᱹᱣᱟ᱾ ᱩᱱ ᱫᱚ ᱵᱟᱭ ᱨᱚᱜ ᱫᱟᱲᱮᱭᱟᱜ ᱠᱟᱱᱟ᱾ ᱵᱟᱭ ᱨᱚᱜ ᱫᱟᱲᱮᱭᱟᱜᱼᱟ᱾ ᱱᱚᱣᱟ ᱠᱚᱫᱚ ᱯᱟᱹᱦᱤᱞᱟᱜ ᱪᱤᱱᱦᱟᱹ ᱠᱟᱱᱟ, ᱞᱚᱠᱠᱷᱚᱱ ᱠᱟᱱᱟ ᱢᱟᱱᱮ ᱡᱮ ᱱᱩᱭ ᱫᱚ ᱵᱟᱹᱭ ᱵᱟᱹᱭ ᱛᱮ ᱢᱮᱫ ᱫᱟᱲᱮ ᱠᱚᱢᱚᱜ ᱠᱟᱱᱟ᱾ ᱡᱟᱦᱟᱸ ᱠᱷᱟᱹᱛᱤᱨ ᱜᱮ ᱠᱤ ᱚᱱᱮ 40 ᱵᱚᱪᱷᱚᱨ ᱵᱚᱭᱚᱥ ᱛᱟᱭᱚᱢ ᱠᱷᱚᱱ ᱪᱚᱥᱢᱟ, ᱟᱭᱢᱟ ᱦᱚᱲ ᱜᱮ ᱪᱚᱥᱢᱟ ᱫᱚᱠᱚ ᱵᱮᱵᱚᱦᱟᱨ᱾ ᱚᱠᱚᱭ ᱫᱚ ᱥᱚᱦᱚᱨ ᱨᱮᱠᱚ ᱛᱟᱦᱮᱱᱟ ᱥᱮ ᱚᱠᱚᱭ ᱛᱷᱚᱲᱟ ᱯᱟᱲᱦᱟᱜ ᱠᱚ ᱵᱟᱰᱟᱭᱟ ᱥᱮ ᱚᱠᱚᱭ ᱚᱯᱷᱤᱥ ᱠᱚᱨᱮ ᱠᱟᱹᱢᱤ ᱦᱩᱭᱩᱜ ᱛᱟᱠᱚᱣᱟ, ᱩᱱᱠᱩ ᱫᱚ ᱪᱚᱥᱢᱟ ᱫᱚᱠᱚ ᱦᱟᱛᱟᱣᱮᱫ ᱜᱮᱭᱟ᱾ ᱟᱫᱚ ᱚᱱᱮ ᱛᱤᱱ ᱨᱮᱠᱚ ᱟᱴᱠᱟᱨ ᱫᱟ ᱡᱮ ᱱᱚᱣᱟ ᱫᱚ ᱵᱟᱹᱧ ᱧᱮᱞ ᱧᱟᱢ ᱫᱟᱲᱮᱭᱟᱜ ᱠᱟᱱᱟ, ᱧᱮᱞ ᱦᱚᱪᱚᱜ ᱠᱟᱱᱟ ᱠᱚ, ᱪᱚᱥᱢᱟ ᱠᱚ ᱵᱚᱫᱚᱞ ᱫᱟ᱾ ᱟᱪᱪᱷᱟ, ᱱᱚᱜᱼᱚᱭ ᱡᱮ ᱢᱮᱫ ᱵᱟᱹᱲᱤᱡ ᱨᱮᱱᱟᱜ ᱠᱟᱛᱷᱟ ᱠᱚᱢ ᱞᱟᱹᱭ ᱠᱮᱫᱟ, ᱱᱚᱣᱟ ᱫᱚ ᱚᱠᱟ ᱞᱮᱠᱟ ᱠᱟᱛᱮ, ᱪᱤᱠᱟᱹᱛᱮ ᱵᱟᱹᱲᱤᱡᱚᱜᱼᱟ? ᱩᱢᱮᱨ ᱦᱩᱭ ᱞᱮᱱᱠᱷᱟᱱ ᱜᱮ ᱟᱵᱚᱣᱟᱜ ᱡᱚᱛᱚ ᱜᱮ ᱫᱟᱲᱮ ᱡᱮᱢᱚᱱ ᱠᱷᱚᱢᱚᱛᱟ ᱛᱟᱦᱮᱱ ᱛᱟᱵᱚᱱᱟ, ᱚᱱᱟ ᱠᱚᱫᱚ ᱠᱚᱢᱚᱜᱼᱟ᱾ ᱟᱫᱚ ᱢᱮᱫ ᱨᱮᱭᱟᱜ ᱢᱤᱫᱴᱮᱡ ᱨᱟᱵᱚᱴ ᱞᱮᱠᱟ ᱚᱠᱟᱴᱟᱜ ᱛᱟᱦᱮᱸ ᱠᱟᱱ ᱞᱟᱲᱟᱣ ᱫᱟᱲᱮ, ᱚᱱᱟ ᱫᱚ ᱠᱚᱢᱚᱜᱼᱟ᱾ ᱟᱪᱪᱷᱟ᱾ ᱟᱫᱚ ᱱᱚᱣᱟ ᱠᱚᱢᱚᱜ ᱛᱮ ᱥᱮ ᱟᱵᱚᱣᱟᱜ ᱢᱮᱫ ᱵᱷᱤᱛᱨᱤ ᱨᱮ ᱚᱠᱟᱴᱟᱜ ᱢᱮᱛᱟᱜ, ᱢᱩᱠᱛᱟᱹ ᱠᱚ ᱢᱮᱛᱟᱜ ᱠᱟᱱ, ᱞᱮᱱᱥ ᱚᱠᱟᱴᱟᱜ, ᱦᱮᱸ, ᱚᱱᱟ ᱛᱮᱵᱚᱱ ᱧᱮᱞ ᱮᱫᱟ᱾ ᱟᱫᱚ ᱚᱱᱟ ᱫᱚ ᱯᱮᱸᱰᱚᱜᱼᱟ, ᱯᱮᱸᱰᱚ ᱞᱮᱱᱠᱷᱟᱱ ᱫᱚ ᱵᱟᱹᱭ ᱵᱟᱹᱭ ᱛᱮ ᱠᱚᱢ ᱜᱮᱵᱚᱱ ᱧᱮᱞᱟ᱾ ᱟᱨ ᱚᱱᱮ ᱠᱚ ᱢᱮᱱᱮᱫ ᱠᱟᱱ, ᱱᱚᱜᱼᱚᱭ ᱨᱟᱵᱚᱴ ᱞᱮᱠᱟ ᱢᱤᱫᱴᱮᱡ ᱞᱟᱹᱵᱤᱫ ᱫᱟᱲᱮ ᱠᱷᱚᱢᱚᱛᱟ ᱛᱟᱦᱮᱸ ᱠᱟᱱ, ᱚᱱᱟ ᱫᱚ ᱠᱮᱴᱮᱡ ᱩᱛᱟᱹᱨᱚᱜ ᱛᱮ, ᱟᱫᱚ ᱚᱱᱟ ᱫᱚ ᱵᱟᱵᱚᱱ ᱧᱮᱞ ᱧᱟᱢ ᱫᱟᱲᱮᱭᱟᱜᱼᱟ ᱢᱚᱡᱽ ᱛᱮ᱾ ᱚᱱᱟ ᱫᱚ ᱦᱩᱭᱩᱜ ᱠᱟᱱᱟ ᱵᱷᱤᱴᱟᱢᱤᱱ ᱫᱚ ᱟᱹᱰᱤ ᱡᱟᱹᱨᱩᱲᱟ᱾ ᱟᱪᱪᱷᱟ᱾ ᱟᱫᱚ ᱵᱷᱤᱴᱟᱢᱤᱱ ᱫᱚ ᱢᱤᱫᱴᱮᱡ ᱡᱟᱱᱟᱢ ᱜᱤᱫᱽᱨᱟᱹ ᱦᱚᱸ ᱠᱚᱢ ᱫᱟᱲᱮᱭᱟᱭᱟ, ᱠᱤᱱᱛᱩ 40 ᱛᱟᱭᱚᱢ ᱦᱚᱸ ᱠᱚᱢ ᱫᱟᱲᱮᱭᱟᱭᱟ᱾ ᱟᱫᱚ 40 ᱛᱟᱭᱚᱢ ᱫᱚ ᱱᱚᱣᱟ ᱫᱚ ᱟᱹᱰᱤ ᱵᱚᱱ ᱦᱩᱫᱤᱥᱟ, ᱮᱱᱛᱮ ᱟᱵᱚ ᱫᱚ ᱱᱚᱣᱟ ᱢᱤᱫᱴᱮᱡ ᱵᱚᱭᱮᱥ ᱨᱮᱵᱚᱱ ᱦᱮᱡ ᱟᱠᱟᱱᱟ, ᱚᱠᱟ ᱵᱚᱭᱮᱥ ᱨᱮᱫᱚ ᱢᱮᱫ ᱵᱟᱹᱲᱤᱡ ᱨᱮᱭᱟᱜ ᱥᱚᱢᱚᱭ ᱠᱟᱱᱟ᱾ ᱟᱫᱚ ᱩᱱ ᱥᱚᱢᱚᱭ ᱱᱚᱣᱟ ᱵᱷᱤᱴᱟᱢᱤᱱ ᱮ ᱚᱵᱷᱟᱵ ᱞᱮᱱᱠᱷᱟᱱ ᱥᱮ ᱠᱚᱢ ᱦᱩᱭ ᱞᱮᱱᱠᱷᱟᱱ ᱢᱮᱫ ᱫᱚ ᱟᱫᱚ ᱵᱟᱹᱲᱤᱡᱚᱜᱼᱟ᱾ ᱟᱪᱪᱷᱟ᱾ ᱟᱫᱚ ᱟᱭᱢᱟ ᱫᱤᱱ ᱱᱚᱜᱼᱚ ᱱᱟ ᱵᱟᱵᱚᱱ, ᱚᱠᱟᱴᱟᱜ ᱠᱚ ᱢᱮᱛᱟᱜ ᱠᱟᱱᱟ, ᱵᱷᱤᱴᱟᱢᱤᱱ ᱡᱩᱫᱤ ᱟᱭᱢᱟ ᱫᱤᱱ ᱚᱵᱷᱟᱵ ᱦᱩᱭ ᱞᱮᱱᱠᱷᱟᱱ, ᱵᱟᱵᱚᱱ ᱨᱟᱱ ᱦᱚᱪᱚ ᱞᱮᱱᱠᱷᱟᱱ ᱥᱮ ᱵᱟᱵᱚᱱ ᱡᱚᱢ ᱤᱫᱤ ᱞᱮᱠᱷᱟᱱ, ᱟᱫᱚ ᱮᱠᱫᱚᱢ ᱵᱟᱹᱲᱤᱡ ᱩᱛᱟᱹᱨᱚᱜ ᱛᱟᱵᱚᱱᱟ᱾ ᱟᱪᱪᱷᱟ, ᱟᱪᱪᱷᱟ, ᱦᱟᱺᱰᱤ, ᱯᱟᱹᱣᱨᱟᱹ, ᱯᱩᱸᱜᱤ ᱧᱩ ᱛᱮ ᱱᱚᱣᱟ ᱠᱚᱛᱮ ᱦᱚᱸ ᱠᱤ ᱢᱮᱫ ᱠᱚ ᱵᱟᱹᱲᱤᱡ ᱫᱟᱲᱮᱭᱟᱜᱼᱟ ᱥᱮ? ᱦᱮᱸ, ᱟᱵᱚ ᱥᱟᱱᱛᱟᱲ ᱦᱚᱲ ᱠᱚᱢᱟ ᱟᱹᱛᱩ ᱢᱟ ᱚᱱᱟ ᱪᱟᱞᱟᱜ ᱜᱮ, ᱦᱟᱺᱰᱤ, ᱯᱟᱹᱣᱨᱟᱹ, ᱦᱮᱸ, ᱯᱩᱸᱜᱤ ᱠᱚ ᱧᱩᱭᱟ᱾ ᱟᱨ ᱥᱮᱫᱟᱭ ᱫᱚ ᱥᱟᱨᱡᱚᱢ ᱥᱟᱠᱟᱢ ᱪᱩᱴᱤ ᱦᱚᱸᱠᱚ ᱧᱩᱭᱮᱫ ᱛᱟᱦᱮᱱᱟ, ᱟᱹᱰᱤ ᱡᱤᱞᱤᱧ ᱪᱩᱴᱤ ᱛᱟᱦᱮᱱ ᱠᱟᱱ ᱛᱟᱦᱮᱱᱟ᱾ ᱟᱫᱚ ᱱᱚᱜᱼᱚ ᱱᱟ ᱠᱚ ᱢᱮᱛᱟᱜ ᱠᱟᱱᱟ, ᱦᱟᱺᱰᱤ ᱨᱮ ᱢᱤᱫ ᱨᱚᱠᱚᱢ ᱢᱮᱱᱟᱜᱼᱟ, ᱟᱨ ᱚᱱᱟ ᱯᱟᱹᱣᱨᱟᱹ ᱨᱮ ᱦᱟᱺᱰᱤ ᱢᱤᱫ ᱨᱚᱠᱚᱢ, ᱟᱨ ᱱᱚᱜᱼᱚ ᱱᱟ ᱯᱩᱸᱜᱤ ᱨᱮ ᱢᱤᱫ ᱨᱚᱠᱚᱢ᱾ ᱚᱱᱟ ᱵᱤᱲᱤ, ᱪᱩᱴᱤ, ᱥᱤᱜᱟᱨᱮᱴ ᱠᱚ, ᱱᱚᱣᱟ ᱠᱚᱨᱮ ᱫᱚ᱾ ᱟᱫᱚ ᱵᱤᱲᱤ ᱪᱩᱴᱤ ᱨᱮᱭᱟᱜ ᱵᱚᱱ ᱢᱮᱱ ᱞᱮᱠᱷᱟᱡ, ᱱᱚᱣᱟ ᱢᱚᱫᱽᱫᱷᱮ ᱨᱮᱫᱚ ᱚᱠᱟᱴᱟᱜ ᱠᱚ ᱱᱤᱠᱳᱴᱤᱱ ᱠᱚ ᱢᱮᱛᱟᱜ ᱠᱟᱱᱟ, ᱢᱤᱫᱴᱮᱡ ᱵᱟᱹᱲᱤᱡᱟᱜ ᱡᱤᱱᱤᱥ ᱢᱮᱱᱟᱜᱼᱟ᱾ ᱚᱱᱟ ᱫᱚ ᱢᱮᱫ ᱵᱷᱤᱛᱨᱤ ᱨᱮ ᱚᱠᱟᱴᱟᱜ ᱱᱟᱨᱵᱷ ᱢᱮᱱᱟᱜ ᱛᱟᱵᱚᱱ, ᱥᱮ ᱧᱮᱞ ᱫᱟᱲᱮ ᱨᱮᱭᱟᱜ ᱚᱠᱟᱴᱟᱜ ᱚᱱᱟ ᱤᱞᱮᱠᱴᱨᱤᱠ ᱞᱮᱠᱟᱭ ᱤᱫᱤᱭᱮᱫ ᱛᱟᱵᱚᱱ, ᱦᱮᱸ, ᱡᱮᱵᱚᱱ ᱧᱮᱞ ᱧᱟᱢ ᱮᱫᱟ, ᱵᱚᱦᱚᱜ ᱛᱮ ᱤᱫᱤᱭᱮᱫ ᱛᱟᱵᱚᱱ ᱫᱚ ᱧᱮᱞ ᱧᱟᱢ ᱫᱟᱵᱚᱱ ᱱᱤᱛ ᱫᱚ᱾ ᱟᱫᱚ ᱚᱱᱟ ᱫᱚ ᱚᱸᱰᱮ ᱡᱟᱨᱣᱟ ᱞᱮᱱᱠᱷᱟᱡ ᱫᱚ ᱚᱱᱟ ᱫᱚ ᱵᱟᱹᱲᱤᱡ ᱩᱛᱟᱹᱨᱟ᱾ ᱟᱪᱪᱷᱟ᱾ ᱱᱚᱣᱟ ᱫᱚ ᱚᱱᱟ ᱪᱩᱴᱤ ᱵᱤᱲᱤ ᱥᱮ ᱯᱩᱸᱜᱤ ᱦᱚᱛᱮᱛᱮ ᱦᱩᱭᱩᱜᱼᱟ᱾ ᱚ, ᱚᱱᱟ ᱦᱚᱛᱮᱛᱮ ᱚᱱᱟ ᱦᱩᱭᱩᱜᱼᱟ᱾ ᱦᱚᱛᱮᱛᱮ᱾ ᱟᱨ ᱦᱟᱺᱰᱤ ᱯᱟᱹᱣᱨᱟᱹ ᱧᱩ ᱞᱮᱠᱷᱟᱡ ᱫᱚ, ᱚᱱᱟ ᱠᱚ ᱢᱮᱛᱟᱜ ᱠᱟᱱ ᱵᱟᱨ ᱨᱚᱠᱚᱢ ᱦᱟᱹᱴᱤᱧ ᱢᱮᱱᱟᱜᱼᱟ ᱦᱟᱺᱰᱤ ᱯᱟᱹᱣᱨᱟᱹ ᱨᱮᱫᱚ᱾ ᱢᱤᱫᱴᱮᱡ ᱫᱚᱠᱚ ᱢᱮᱛᱟᱜ ᱠᱟᱱᱟ ᱢᱤᱛᱷᱟᱭᱤᱞ ᱮᱞᱠᱳᱦᱚᱞ, ᱢᱤᱫᱴᱮᱡ ᱫᱚ ᱤᱛᱷᱟᱭᱤᱞ ᱮᱞᱠᱳᱦᱚᱞ᱾ ᱟᱪᱪᱷᱟ, ᱟᱪᱪᱷᱟ᱾ ᱟᱫᱚ ᱵᱟᱱᱟᱨᱟᱜ ᱜᱮ ᱵᱟᱹᱲᱤᱡᱼᱟ᱾ ᱢᱮᱱᱠᱷᱟᱱ ᱢᱤᱛᱷᱟᱭᱤᱞ ᱮᱞᱠᱳᱦᱚᱞ ᱚᱠᱟᱴᱟᱜ ᱟᱛᱳ ᱠᱚᱨᱮ ᱠᱚ ᱵᱮᱱᱟᱣᱮᱫ ᱠᱟᱱ, ᱟᱵᱚ ᱫᱚ ᱵᱟᱵᱚᱱ ᱵᱟᱰᱟᱭ ᱠᱟᱱᱟ ᱱᱚᱣᱟ ᱫᱚ ᱢᱤᱛᱷᱟᱭᱤᱞ ᱠᱟᱱᱟ ᱥᱮ ᱤᱛᱷᱟᱭᱤᱞ ᱠᱟᱱᱟ᱾ ᱦᱮᱸ᱾ ᱟᱫᱚ ᱚᱱᱟ ᱧᱩ ᱞᱮᱠᱷᱟᱡ ᱱᱚᱝᱠᱟ ᱟᱸᱡᱚᱢ ᱟᱠᱟᱱᱟ ᱡᱮ 10 ᱡᱚᱱ ᱠᱚ ᱧᱩ ᱠᱮᱫᱟ, ᱛᱟᱨ ᱢᱚᱫᱽᱫᱷᱮ ᱨᱮ ᱵᱟᱨ ᱦᱚᱲᱟᱜ ᱢᱮᱫ ᱫᱚ ᱵᱟᱹᱲᱤᱡ ᱩᱛᱟᱹᱨ ᱮᱱᱟ᱾ ᱟᱪᱪᱷᱟ, ᱟᱪᱪᱷᱟ᱾ ᱱᱚᱜᱼᱚ ᱱᱚᱝᱠᱟ ᱦᱚᱸ ᱟᱸᱡᱚᱢᱚᱜᱼᱟ᱾ ᱟᱫᱚ ᱚᱱᱟᱛᱮ ᱱᱚᱣᱟ ᱠᱚᱦᱚᱸ ᱵᱟᱹᱲᱤᱡᱚᱜᱼᱟ, ᱡᱮ ᱵᱟᱝ ᱵᱟᱹᱲᱤᱡᱚᱜ ᱚᱱᱟ ᱫᱚ ᱵᱟᱝ ᱠᱟᱱᱟ᱾ ᱟᱛᱳ ᱫᱤᱥᱚᱢ ᱨᱮᱱ ᱛᱚ ᱥᱟᱫᱷᱟᱨᱚᱱ ᱦᱚᱲ ᱠᱟᱱ ᱛᱟᱵᱚᱱᱟ ᱠᱚ ᱛᱚ, ᱱᱩᱠᱩ ᱚᱠᱟ ᱞᱮᱠᱟᱱᱟᱜ ᱡᱚᱢᱟᱜ ᱠᱚᱠᱚ ᱡᱚᱢ ᱞᱮᱠᱷᱟᱱ ᱢᱮᱫ ᱵᱟᱹᱲᱤᱡ ᱠᱷᱚᱱ ᱫᱚ ᱠᱤᱪᱷᱩᱴᱟ ᱨᱮᱦᱚᱸ ᱚᱱᱛᱚᱛᱚ ᱟᱨ ᱠᱟᱹᱴᱤᱡ ᱩᱢᱮᱨ ᱠᱟᱛᱮ ᱨᱮᱦᱚᱸ ᱨᱤᱦᱟᱹᱭ ᱫᱚᱠᱚ ᱧᱟᱢᱟ ᱟᱨᱠᱤ? ᱚᱠᱟ ᱞᱮᱠᱟᱱᱟᱜ ᱟᱫᱚ ᱡᱚᱢᱟᱜ? ᱢᱮᱫ ᱨᱮᱭᱟᱜ ᱡᱚᱛᱱᱚ ᱫᱚ ᱟᱹᱰᱤ ᱡᱟᱹᱨᱩᱲ ᱜᱮ ᱛᱟᱵᱚᱱᱟ᱾ ᱦᱮᱸ, ᱠᱟᱹᱴᱤᱡ ᱠᱷᱚᱡ ᱚᱱᱟ ᱠᱚ ᱦᱮᱣᱟ ᱠᱚᱣᱟ, ᱡᱮᱢᱚᱱ ᱵᱮᱨᱮᱫ ᱛᱚᱨᱟ ᱵᱚᱱ ᱟᱜ ᱦᱩᱛᱩᱢᱚᱜᱼᱟ᱾ ᱟᱫᱚ ᱟᱵᱚ ᱫᱚ ᱟᱛᱳ ᱰᱤᱦᱟᱹᱛ ᱨᱮ ᱦᱚᱲ ᱫᱚ ᱱᱚᱣᱟ ᱦᱩᱭᱩᱜ ᱠᱟᱱᱟ, ᱥᱟᱯᱷᱟ ᱫᱟᱜ ᱫᱚ ᱢᱮᱫ ᱨᱮᱵᱚᱱ ᱞᱟᱜᱟᱣᱟ᱾ ᱟᱪᱪᱷᱟ᱾ ᱵᱟᱹᱲᱤᱡ ᱫᱟᱜ ᱫᱚ ᱵᱟᱵᱚᱱ ᱞᱟᱜᱟᱣᱟ᱾ ᱚᱱᱟ ᱡᱮᱢᱚᱱ ᱡᱟᱨᱣᱟ ᱟᱠᱟᱱ ᱰᱚᱵᱷᱟᱜ ᱫᱟᱜ ᱨᱮ, ᱚᱠᱟᱴᱟᱜ ᱡᱟᱨᱣᱟ ᱟᱠᱟᱱᱟ, ᱢᱟᱹᱭᱞᱟᱹ ᱜᱮᱭᱟ, ᱚᱱᱟ ᱛᱮᱵᱚᱱ ᱢᱮᱫ ᱨᱮᱵᱚᱱ ᱟᱫᱮᱨ ᱞᱮᱠᱷᱟᱡ ᱫᱚ ᱢᱮᱫ ᱫᱚ ᱱᱩᱱᱟᱹᱜ ᱱᱚᱨᱚᱢ ᱡᱤᱱᱤᱥ ᱠᱟᱱ ᱛᱟᱵᱚᱱᱟ, ᱫᱟᱢᱤᱱ ᱡᱤᱱᱤᱥ ᱠᱟᱱ ᱛᱟᱵᱚᱱᱟ, ᱟᱫᱚ ᱱᱚᱣᱟ ᱨᱮ ᱡᱟᱦᱟᱱᱟᱜ ᱛᱤᱡᱩ ᱠᱚ ᱵᱚᱞᱚ ᱞᱮᱱᱠᱷᱟᱡ ᱦᱚᱸ ᱵᱟᱹᱲᱤᱡ ᱫᱟᱲᱮᱭᱟᱜᱼᱟ᱾ ᱟᱨ ᱚᱱᱟ ᱵᱤᱥᱮᱥ ᱠᱟᱭᱛᱮ ᱱᱚᱜᱼᱚ ᱱᱟ 40 ᱵᱚᱪᱷᱚᱨ ᱯᱟᱨᱚᱢ ᱞᱮᱱᱠᱷᱟᱡ, ᱟᱫᱚ ᱱᱚᱜᱼᱚ ᱱᱚᱣᱟ ᱟᱵᱚ ᱵᱤᱯᱚᱫ ᱱᱟᱠᱷᱟ ᱨᱮ ᱢᱮᱱᱟᱜ ᱵᱚᱱ ᱛᱮ 40 ᱛᱟᱭᱚᱢ ᱫᱚ ᱟᱫᱚ ᱩᱥᱟᱹᱨᱟ ᱵᱟᱹᱲᱤᱡ ᱜᱚᱫᱚᱜᱼᱟ᱾ ᱟᱫᱚ ᱚᱱᱟᱛᱮ ᱚᱱᱟ ᱠᱚ ᱢᱮᱱ ᱠᱟᱱ ᱟᱹᱨᱩᱵ ᱥᱟᱯᱷᱟ ᱫᱤᱱᱟᱹᱢ ᱢᱚᱡᱽ ᱫᱟᱜ ᱛᱮ, ᱚᱠᱟ ᱠᱚ ᱢᱮᱛᱟᱜ ᱠᱟᱱᱟ ᱠᱚᱞ ᱫᱟᱜ ᱛᱮ ᱡᱚᱛᱚ ᱠᱷᱚᱡ ᱫᱚ ᱢᱚᱡᱚᱜᱼᱟ᱾ ᱟᱪᱪᱷᱟ, ᱤᱱᱟᱹ ᱵᱮᱜᱚᱨ ᱟᱨ? ᱱᱚᱣᱟ ᱫᱚ ᱯᱟᱹᱦᱤᱞ ᱡᱚᱛᱱᱚ ᱠᱟᱱᱟ᱾ ᱯᱟᱹᱦᱤᱞ, ᱦᱮᱸ᱾ ᱫᱚᱥᱟᱨ ᱡᱚᱛᱱᱚ ᱫᱚ ᱦᱩᱭᱩᱜ ᱠᱟᱱᱟ ᱟᱵᱚᱣᱟᱜ ᱡᱚᱢ ᱧᱩ ᱨᱮ ᱴᱷᱤᱠ ᱴᱷᱟᱠ ᱛᱟᱦᱮᱱ ᱦᱩᱭᱩᱜ ᱛᱟᱵᱚᱱᱟ᱾ ᱡᱮᱢᱚᱱ ᱟᱵᱚ ᱫᱚ ᱡᱟᱦᱟᱱᱟᱜ ᱜᱮᱵᱚᱱ ᱡᱚᱢ, ᱫᱟᱠᱟ ᱩᱛᱩ ᱵᱚᱱ ᱡᱚᱢ, ᱠᱤᱱᱛᱩ ᱦᱟᱹᱨᱭᱟᱹᱲᱟᱜ ᱡᱤᱱᱤᱥ ᱫᱚᱵᱚᱱ ᱡᱚᱢ ᱠᱟᱱᱟ᱾ ᱟᱲᱟᱜ ᱥᱟᱠᱟᱢ᱾ ᱦᱟᱹᱨᱭᱟᱹᱲ ᱥᱟᱠᱟᱢ ᱚᱠᱟᱴᱟᱜ᱾ ᱟᱪᱪᱷᱟ᱾ ᱥᱮᱫᱟᱭ ᱫᱚ ᱟᱵᱚ ᱦᱚᱲ ᱠᱚ ᱡᱚᱢᱮᱫ ᱛᱟᱦᱮᱱᱟ ᱟᱲᱟᱜ ᱛᱤᱠᱤ, ᱚᱱᱟᱛᱮ ᱩᱱᱠᱩᱣᱟᱜ ᱢᱮᱫ ᱫᱚ ᱱᱟᱯᱟᱭ ᱛᱟᱦᱮᱱ ᱠᱟᱱᱟ᱾ ᱟᱨ ᱱᱮᱛᱟᱨ ᱫᱚ ᱟᱵᱚ ᱫᱚᱵᱚᱱ ᱛᱷᱚᱲᱟ ᱵᱚᱱ ᱵᱟᱪᱷᱟᱣ ᱮᱫᱟ ᱥᱮ ᱵᱟᱝ ᱧᱟᱢᱚᱜ ᱠᱟᱱᱟ, ᱱᱚᱝᱠᱟ ᱦᱩᱭᱩᱜ ᱠᱟᱱᱛᱮ ᱟᱫᱚ ᱱᱚᱜᱼᱚ ᱱᱟ ᱫᱚ ᱦᱟᱹᱨᱭᱟᱹᱲ ᱠᱚᱢ ᱦᱩᱭᱩᱜ ᱠᱟᱱᱛᱮ ᱢᱟᱱᱮ ᱟᱫᱚ ᱡᱟᱦᱟᱱᱟᱜ ᱵᱷᱤᱴᱟᱢᱤᱱ ᱟᱲᱟᱜ ᱥᱟᱠᱟᱢ ᱫᱚ ᱡᱚᱢ ᱛᱮᱜᱮ ᱦᱩᱭᱩᱜᱼᱟ᱾ ᱡᱚᱢ ᱛᱮᱜᱮ ᱦᱩᱭᱩᱜᱼᱟ᱾ ᱟᱪᱪᱷᱟ᱾ ᱟᱫᱚ ᱱᱚᱣᱟ ᱠᱚᱨᱮ ᱫᱚ ᱵᱷᱤᱴᱟᱢᱤᱱ ᱮ ᱢᱮᱱᱟᱜᱼᱟ, ᱚᱱᱟ ᱫᱚ ᱢᱮᱫ ᱞᱟᱹᱜᱤᱫ ᱟᱹᱰᱤ ᱡᱟᱹᱨᱩᱲ᱾ ᱟᱛᱳ ᱫᱤᱥᱚᱢ ᱨᱮ ᱱᱚᱝᱠᱟ ᱦᱚᱸ ᱧᱮᱞ ᱟᱠᱟᱱᱟ, ᱡᱟᱦᱟᱸᱭ ᱦᱚᱭᱛᱳ 60 ᱵᱚᱪᱷᱚᱨ ᱞᱮᱠᱟ ᱩᱢᱮᱨ ᱦᱩᱭᱩᱜ ᱠᱟᱱ ᱛᱟᱭᱟ, ᱩᱱᱤ ᱦᱚᱸ ᱪᱚᱥᱢᱟ ᱫᱚ ᱵᱟᱭ ᱦᱚᱨᱚᱜ ᱮᱫᱟ, ᱯᱟᱲᱦᱟᱣ ᱫᱟᱲᱮᱭᱟᱜ ᱠᱟᱱᱟᱭ᱾ ᱥᱚᱦᱚᱨ ᱮᱞᱟᱠᱟ ᱠᱚᱨᱮ ᱡᱟᱦᱟᱸᱭ ᱠᱚᱵᱚᱱ ᱦᱮᱡ ᱟᱠᱟᱱᱟ, ᱩᱱᱠᱩᱣᱟᱜ ᱢᱮᱫ ᱫᱚ ᱟᱹᱰᱤ ᱠᱚᱢ ᱵᱚᱭᱮᱥ ᱠᱷᱚᱱ ᱜᱮ, ᱡᱟᱦᱟᱸ ᱚᱱᱟᱢ ᱞᱟᱹᱭ ᱠᱮᱫᱟ, 40 ᱵᱚᱪᱷᱚᱨ ᱠᱷᱚᱱ ᱜᱮ ᱵᱟᱹᱲᱤᱡᱚᱜ ᱠᱟᱱᱟ, ᱚᱱᱟ ᱨᱮᱱᱟᱜ ᱠᱟᱨᱚᱱ ᱫᱚ ᱪᱮᱫ ᱠᱟᱱᱟ? ᱠᱟᱨᱚᱱ ᱫᱚ ᱦᱩᱭᱩᱜ ᱠᱟᱱᱟ, ᱚᱱᱟ ᱡᱩᱫᱟᱹ ᱞᱮᱠᱟᱢ ᱢᱮᱱ ᱞᱮᱠᱷᱟᱡ, ᱟᱫᱚ ᱚᱠᱚᱭ ᱥᱚᱦᱚᱨ ᱠᱚ ᱦᱮᱡ ᱟᱠᱟᱱᱟ, ᱩᱱᱠᱩ ᱫᱚ ᱢᱮᱫ ᱨᱮᱭᱟᱜ ᱠᱟᱹᱢᱤ ᱦᱩᱭᱩᱜ ᱠᱟᱱ ᱛᱟᱠᱚᱣᱟ᱾ 10ᱴᱟ ᱠᱷᱚᱡ ᱚᱱᱟ ᱚᱯᱷᱤᱥ ᱮ ᱮᱦᱚᱵ ᱠᱮᱫᱟ, ᱩᱱᱤ ᱫᱚ ᱟᱫᱚ ᱚᱱᱟ ᱚᱞ ᱨᱮ, ᱵᱤᱞ ᱨᱮ, ᱡᱟᱦᱟᱱ ᱨᱮᱜᱮ ᱩᱱᱤ ᱫᱚ ᱛᱟᱦᱮᱸᱭᱮᱱᱟ᱾ ᱦᱮᱸ᱾ ᱟᱫᱚ ᱫᱤᱱᱟᱹᱢ ᱢᱮᱫ ᱨᱮ ᱢᱤᱫᱴᱮᱡ ᱪᱟᱯ ᱯᱟᱲᱟᱜ ᱠᱟᱱᱟ, ᱚᱱᱟᱛᱮ ᱱᱩᱠᱩᱣᱟᱜ ᱫᱚ ᱪᱚᱥᱢᱟ ᱛᱮ ᱡᱮᱦᱮᱛᱩ ᱵᱟᱹᱲᱛᱤᱜ ᱠᱟᱱᱟ᱾ ᱟᱪᱪᱷᱟ, ᱰᱟᱭᱟᱵᱮᱴᱤᱥ ᱨᱮᱱᱟᱜ ᱡᱟᱦᱟᱸ ᱢᱮᱫ ᱵᱟᱹᱲᱤᱡ ᱥᱚᱸᱜᱮ ᱚᱱᱟ ᱨᱮᱱᱟᱜ ᱢᱤᱫᱴᱟᱝ ᱤᱭᱟᱹ ᱠᱚ ᱢᱮᱱᱟᱜᱼᱟ? ᱦᱮᱸ, ᱰᱟᱭᱟᱵᱮᱴᱤᱥ ᱢᱟᱛᱚ ᱟᱹᱰᱤ ᱢᱟᱨᱟᱝ ᱡᱤᱱᱤᱥ ᱠᱟᱱᱟ᱾ ᱟᱵᱚᱣᱟᱜ ᱚᱱᱟ 40 ᱥᱮᱨᱢᱟ ᱩᱢᱮᱨ ᱛᱟᱭᱚᱢ ᱚᱱᱟ ᱫᱚ ᱰᱟᱭᱟᱵᱮᱴᱤᱥ ᱧᱟᱢ ᱨᱮᱭᱟᱜ ᱢᱤᱫᱴᱮᱡ ᱥᱚᱢᱵᱷᱚᱵᱚᱱᱟ ᱛᱟᱦᱮᱱ ᱛᱟᱵᱚᱱᱟ᱾ ᱟᱫᱚ ᱚᱱᱟ ᱛᱮᱠᱚ ᱢᱮᱱᱟ, ᱚᱱᱟ 40 ᱥᱮᱨᱢᱟ ᱛᱟᱭᱚᱢ ᱡᱚᱛᱚ ᱦᱚᱲᱟᱜ ᱜᱮ ᱢᱟᱭᱟᱢ ᱵᱤᱰᱟᱹᱣ ᱢᱤᱫ ᱫᱚᱢ ᱡᱟᱹᱨᱩᱲᱟ, ᱡᱮ ᱤᱧᱟᱹᱜ ᱰᱟᱭᱟᱵᱮᱴᱤᱥ ᱢᱮᱱᱟᱜᱼᱟ ᱥᱮ ᱵᱟᱝ ᱢᱮᱱᱟᱜᱼᱟ᱾ ᱰᱟᱭᱟᱵᱮᱴᱤᱥ ᱫᱚ ᱱᱚᱝᱠᱟᱱᱟᱜ ᱠᱟᱱᱟ, ᱢᱟᱭᱟᱢ ᱨᱮ ᱚᱱᱟ ᱦᱮᱲᱮᱢᱟᱜ ᱛᱟᱦᱮᱱᱟ᱾ ᱦᱮᱲᱮᱢ ᱡᱤᱱᱤᱥ᱾ ᱟᱫᱚ ᱚᱱᱟ ᱦᱮᱲᱮᱢᱟᱜ ᱢᱟᱭᱟᱢ ᱨᱮ ᱢᱮᱱᱟᱜ ᱛᱤᱧᱟᱹ ᱥᱮ ᱵᱟᱝ, ᱚᱱᱟ ᱫᱚ ᱢᱟᱭᱟᱢ ᱛᱮᱠᱚ ᱵᱤᱰᱟᱹᱣ ᱨᱮᱠᱚ ᱧᱟᱢᱟ᱾ ᱟᱫᱚ ᱱᱚᱣᱟ ᱦᱩᱭ ᱞᱮᱱ ᱠᱷᱟᱡ, ᱟᱫᱚ ᱟᱹᱛᱩ ᱫᱤᱦᱟᱹᱛ ᱨᱮᱫᱚ ᱪᱮᱫ ᱞᱮᱠᱟ ᱦᱩᱭᱩᱜ ᱠᱟᱱᱟ? ᱦᱩᱭ ᱠᱟᱱ ᱛᱟᱭᱟ ᱱᱚᱣᱟ ᱰᱟᱭᱟᱵᱮᱴᱤᱥ, ᱢᱮᱱᱠᱷᱟᱱ ᱵᱟᱭ ᱵᱟᱰᱟᱭ ᱧᱟᱢ ᱮᱫᱟ᱾ ᱟᱫᱚ ᱱᱚᱣᱟ ᱨᱮᱭᱟᱜ ᱞᱚᱠᱠᱷᱚᱱ ᱠᱚᱫᱚ ᱢᱮᱱᱟᱜ, ᱚᱠᱟ ᱠᱚ ᱢᱮᱱᱮᱫ ᱠᱟᱱ ᱢᱤᱫ ᱛᱟᱞᱟ ᱨᱮ ᱨᱟᱪᱟᱛᱮ ᱪᱟᱞᱟᱜ, ᱥᱮ ᱢᱤᱫ ᱛᱟᱞᱟ ᱨᱮᱱᱟᱜ ᱨᱟᱪᱟᱛᱮ ᱨᱮ ᱡᱟᱞᱟ ᱦᱩᱭᱩᱜ, ᱦᱮᱸ? ᱟᱭᱢᱟ ᱞᱮᱠᱟᱱᱟᱜ ᱮᱢᱟᱱ ᱛᱮᱭᱟᱜ ᱠᱟᱨᱚᱱ, ᱢᱟᱱᱮ, ᱞᱚᱠᱠᱷᱚᱱ ᱠᱚ ᱢᱮᱱᱟᱜᱼᱟ᱾ ᱟᱫᱚ ᱱᱚᱣᱟ ᱞᱚᱠᱠᱷᱚᱱ ᱛᱮᱜᱮ ᱩᱱᱤ ᱫᱚ ᱵᱩᱡᱷᱟᱹᱣ ᱦᱩᱭᱩᱜ ᱛᱟᱭᱟ ᱰᱟᱭᱟᱵᱮᱴᱤᱥ ᱢᱮᱱᱟᱜ ᱛᱤᱧᱟᱹ ᱥᱮ ᱵᱟᱝ᱾ ᱟᱫᱚ ᱱᱚᱣᱟ ᱦᱩᱭ ᱞᱮᱱ ᱠᱷᱟᱡ, ᱱᱚᱣᱟ ᱫᱚ ᱪᱮᱫ ᱠᱟᱱᱟ? ᱢᱮᱫ ᱵᱷᱤᱛᱨᱤ ᱨᱮ ᱚᱠᱟᱴᱟᱜ ᱟᱵᱚᱣᱟᱜ ᱢᱟᱭᱟᱢ ᱪᱟᱞᱟᱣ ᱥᱮ ᱪᱚᱞᱟᱪᱚᱞ ᱨᱮᱭᱟᱜ ᱚᱠᱟᱴᱟᱜ ᱥᱤᱨᱟᱹ ᱠᱚ ᱢᱮᱱᱟᱜ, ᱚᱱᱟ ᱫᱚ ᱵᱟᱹᱭ ᱵᱟᱹᱭ ᱛᱮ ᱛᱮᱯᱮᱫ ᱤᱫᱤᱭᱟ᱾ ᱚ, ᱟᱪᱪᱷᱟ, ᱟᱪᱪᱷᱟ᱾ ᱟᱫᱚ ᱛᱮᱯᱮᱫ ᱤᱫᱤ ᱞᱮᱠᱷᱟᱡ ᱢᱟᱭᱟᱢ ᱵᱟᱝ ᱪᱟᱞᱟᱣ ᱞᱮᱱᱠᱷᱟᱱ ᱢᱮᱫ ᱫᱚ ᱵᱟᱹᱲᱤᱡᱚᱜᱼᱟ᱾ ᱟᱨ ᱱᱚᱣᱟ ᱵᱟᱹᱲᱤᱡ ᱫᱚᱠᱚ ᱢᱮᱛᱟᱜ ᱠᱟᱱᱟ ᱟᱹᱰᱤ ᱢᱩᱥᱠᱤᱞᱟᱜ ᱵᱟᱹᱲᱤᱡ ᱜᱮ᱾ ᱟᱪᱪᱷᱟ, ᱟᱪᱪᱷᱟ᱾ ᱟᱫᱚ ᱱᱚᱣᱟ ᱫᱚ ᱡᱟᱦᱟᱱᱟᱜ ᱚᱯᱟᱨᱮᱥᱚᱱ ᱛᱮᱦᱚᱸ ᱵᱟᱝ ᱡᱩᱛᱩᱜᱼᱟ᱾ ᱮᱠᱮᱱ ᱰᱟᱭᱟᱵᱮᱴᱤᱥ ᱵᱟᱝ ᱪᱟᱵᱟ, ᱛᱤᱠᱤᱪᱷᱟ ᱠᱟᱛᱮ ᱵᱟᱝ ᱢᱩᱪᱟᱹᱫ ᱦᱚᱪᱚ ᱞᱮᱠᱷᱟᱱ᱾ ᱟᱪᱪᱷᱟ, ᱟᱨ ᱪᱮᱫ ᱪᱮᱫ ᱚᱱᱠᱟᱱᱟᱜ ᱨᱳᱜᱽ ᱛᱮ ᱢᱮᱫ ᱵᱟᱹᱲᱤᱡ ᱫᱟᱲᱮᱭᱟᱜᱼᱟ? ᱟᱭᱢᱟ ᱞᱮᱠᱟ ᱜᱮ ᱢᱮᱱᱟᱜᱼᱟ᱾ ᱟᱫᱚ ᱚᱱᱟ ᱠᱚ ᱢᱮᱛᱟᱜ ᱠᱟᱱᱟ ᱠᱟᱹᱴᱤᱡ ᱠᱟᱹᱴᱤᱡ, ᱡᱮᱢᱚᱱ ᱚᱱᱮ ᱢᱮᱫ ᱨᱮ ᱟᱨᱟᱜ ᱧᱟᱢ ᱵᱚᱱ, ᱦᱮᱸ, ᱟᱨᱟᱜ ᱠᱚ ᱧᱟᱢ ᱵᱚᱱ, ᱚᱱᱟ ᱠᱚ ᱢᱮᱛᱟᱜ ᱠᱟᱱᱟ ᱠᱚᱱᱡᱟᱝᱴᱤᱵᱷᱟᱭᱴᱤᱥ, ᱡᱚᱭ ᱵᱟᱝᱞᱟ, ᱦᱮᱸ᱾ ᱡᱚᱭ ᱵᱟᱝᱞᱟ᱾ ᱦᱮᱸ, ᱱᱚᱣᱟ ᱠᱚᱫᱚ ᱢᱤᱫ ᱜᱷᱟᱹᱲᱤ ᱞᱟᱹᱜᱤᱫ ᱠᱟᱱᱟ᱾ ᱚᱱᱟ ᱠᱚᱫᱚ ᱟᱹᱰᱤ ᱚᱥᱩᱵᱤᱫᱷᱟ ᱫᱚ ᱵᱟᱝ ᱠᱟᱱᱟ, ᱦᱩᱭ ᱜᱚᱫᱚᱜ ᱜᱮᱭᱟ᱾ ᱟᱫᱚ ᱮᱱᱦᱚᱸ ᱥᱟᱵᱫᱷᱟᱱ ᱵᱚᱱ ᱛᱟᱦᱮᱱᱟ, ᱚᱱᱟ 40 ᱥᱮᱨᱢᱟ ᱛᱟᱭᱚᱢ ᱛᱟᱭᱚᱢ ᱫᱚ ᱟᱵᱚ ᱡᱮᱦᱮᱛᱩ ᱱᱚᱣᱟ ᱢᱮᱱᱮᱫ ᱠᱟᱱ ᱱᱚᱣᱟ ᱵᱤᱯᱚᱫ ᱱᱟᱠᱷᱟ ᱨᱮᱜᱮ ᱢᱮᱱᱟᱜ ᱵᱚᱱᱟ, ᱦᱮᱸ, ᱚᱱᱟᱛᱮ ᱥᱟᱵᱫᱷᱟᱱ ᱛᱟᱦᱮᱱ ᱦᱩᱭᱩᱜ ᱜᱮᱭᱟ᱾ ᱠᱤᱱᱛᱩ ᱵᱟᱹᱲᱛᱤ ᱠᱟᱭᱛᱮ ᱚᱠᱟᱴᱟᱜ ᱤᱧ ᱢᱮᱱᱟ, ᱚᱱᱟ ᱫᱚ ᱢᱮᱰᱤᱠᱮᱞ ᱠᱮᱢᱯ ᱠᱚᱨᱮ ᱱᱚᱣᱟ ᱦᱚᱸ ᱟᱞᱮ ᱞᱮ ᱧᱮᱞ ᱵᱟᱲᱟ ᱟᱠᱟᱫᱟ ᱡᱮ ᱢᱤᱫ ᱦᱚᱲᱟᱜ ᱯᱨᱮᱥᱟᱨ, ᱚᱱᱟ ᱵᱞᱟᱰ ᱯᱨᱮᱥᱟᱨ ᱫᱚ ᱟᱹᱰᱤ ᱡᱟᱹᱥᱛᱤ᱾ ᱩᱱᱤ ᱫᱚ ᱵᱟᱭ ᱵᱩᱡᱽ ᱠᱟᱫᱟ ᱡᱮ ᱤᱧᱟᱹᱜ ᱯᱨᱮᱥᱟᱨ ᱩᱱᱟᱹᱜ ᱡᱟᱹᱥᱛᱤ᱾ ᱟᱨ ᱩᱱᱤ ᱫᱚᱭ ᱞᱟᱹᱭᱫᱟ, "ᱤᱧ ᱫᱚ ᱠᱚᱢ ᱜᱤᱧ ᱧᱮᱞ ᱮᱫᱟ᱾" ᱢᱮᱫ ᱛᱮ ᱪᱮᱛᱟᱱ ᱠᱷᱚᱡ ᱦᱚᱸ ᱧᱮᱞᱚᱜ ᱠᱟᱱ ᱛᱟᱭᱟ, ᱚᱱᱮ ᱠᱚ ᱢᱮᱛᱟᱜ ᱠᱟᱱ, ᱚᱱᱮ ᱢᱩᱠᱛᱟᱹ ᱫᱚ ᱦᱚᱸ ᱵᱟᱝ ᱵᱚᱫᱚᱞ ᱟᱠᱟᱱ ᱛᱟᱭᱟ ᱟᱹᱰᱤ ᱫᱚ, ᱢᱮᱱᱠᱷᱟᱱ ᱵᱟᱭ ᱧᱮᱞ ᱧᱟᱢ ᱮᱫᱟ᱾ ᱟᱫᱚ ᱛᱟᱭᱚᱢ ᱛᱮ ᱵᱤᱰᱟᱹᱣ ᱠᱟᱛᱮ ᱱᱚᱣᱟ ᱧᱮᱞᱚᱜ ᱠᱟᱱᱟ ᱡᱮ ᱱᱚᱜᱼᱚᱭ ᱵᱟᱹᱲᱛᱤ ᱯᱨᱮᱥᱟᱨ ᱦᱩᱭ ᱞᱮᱱ ᱠᱷᱟᱡ ᱢᱮᱫ ᱨᱮᱭᱟᱜ ᱚᱠᱟ ᱧᱮᱞ ᱠᱷᱮᱢᱚᱛᱟ ᱛᱟᱦᱮᱱ, ᱚᱱᱟ ᱛᱟᱭᱚᱢ ᱨᱮ ᱢᱮᱱᱟᱜᱼᱟ ᱢᱤᱫᱴᱮᱡ ᱯᱚᱨᱫᱟ ᱞᱮᱠᱟ᱾ ᱟᱫᱚ ᱚᱱᱟ ᱛᱮᱜᱮ ᱵᱚᱱ ᱧᱮᱞ ᱮᱫᱟ, ᱚᱱᱟ ᱫᱚ ᱢᱟᱭᱟᱢ ᱪᱟᱯ ᱛᱮ ᱪᱷᱟᱰᱟᱜᱼᱟ᱾ ᱟᱪᱪᱷᱟ, ᱟᱪᱪᱷᱟ᱾ ᱦᱮᱸ, ᱟᱫᱚ ᱨᱮᱴᱤᱱᱟᱞ ᱰᱤᱴᱟᱪᱢᱮᱱᱴ ᱠᱚ ᱢᱮᱛᱟᱜ ᱠᱟᱱᱟ᱾ ᱟᱫᱚ ᱚᱱᱟ ᱫᱚ ᱦᱩᱭ ᱞᱮᱱᱠᱷᱟᱱ ᱢᱤᱫ ᱫᱷᱚᱢ ᱟᱫᱚ ᱥᱟᱨᱟ ᱡᱤᱵᱚᱱ ᱟᱫᱚ ᱵᱟᱝ ᱵᱮᱥᱚᱜᱼᱟ᱾ ᱟᱫᱚ ᱥᱚᱸᱜᱮ ᱥᱚᱸᱜᱮ ᱟᱪᱠᱟ ᱜᱮ ᱱᱚᱣᱟ ᱢᱟᱱᱮ ᱵᱟᱝ ᱧᱮᱞ ᱫᱟᱲᱮ ᱠᱷᱚᱢᱚᱛᱟ ᱦᱮᱡ, ᱟᱪᱠᱟ ᱛᱮ ᱵᱩᱡᱷᱟᱹᱜᱼᱟ᱾ ᱟᱪᱠᱟ ᱜᱮ᱾ ᱟᱪᱠᱟ ᱜᱮ ᱦᱩᱭᱩᱜᱼᱟ᱾ ᱟᱫᱚ ᱚᱱᱟᱛᱮ ᱯᱨᱮᱥᱟᱨ ᱠᱚᱫᱚ ᱚᱠᱟ ᱠᱚ ᱢᱮᱛᱟᱜ ᱠᱟᱱᱟ, ᱟᱹᱰᱤ ᱠᱷᱮᱭᱟᱞ ᱨᱮᱵᱚᱱ ᱫᱚᱦᱚᱭᱟ᱾ ᱟᱨ ᱡᱟᱦᱟᱱᱟᱜ ᱠᱮᱢᱯ ᱠᱚᱨᱮ ᱦᱩᱭᱩᱜ ᱠᱷᱟᱡ ᱨᱮᱦᱚᱸ ᱵᱚᱱ ᱪᱮᱠ ᱦᱚᱪᱚᱭᱟ, ᱥᱮ ᱟᱵᱚᱨᱮᱱ ᱥᱩᱨ ᱨᱮᱱ ᱰᱟᱠᱛᱟᱨ ᱠᱚ ᱛᱟᱦᱮᱱ ᱠᱷᱟᱡ ᱯᱨᱮᱥᱟᱨ ᱠᱚᱵᱚᱱ ᱧᱮᱞ ᱦᱚᱪᱚᱭᱟ᱾ ᱰᱟᱠᱛᱟᱨ ᱵᱟᱹᱵᱩ, ᱚᱱᱟ ᱞᱟᱹᱭ ᱟᱵᱚᱱ ᱢᱮ, ᱚᱠᱟ ᱞᱮᱠᱟᱛᱮ ᱟᱵᱚᱣᱟᱜ ᱢᱮᱫ ᱫᱚ ᱱᱟᱯᱟᱭ ᱛᱮᱵᱚᱱ ᱫᱚᱦᱚᱭᱟ? ᱢᱮᱫ ᱫᱚ ᱟᱹᱰᱤ ᱫᱟᱢᱟᱱ ᱡᱤᱱᱤᱥ ᱠᱟᱱ ᱛᱟᱵᱚᱱᱟ᱾ ᱢᱮᱫ ᱢᱤᱫ ᱫᱚᱢ ᱵᱚᱱ ᱟᱫ ᱞᱮᱠᱷᱟᱡ ᱧᱮᱞ ᱫᱟᱲᱮ ᱠᱷᱚᱢᱚᱛᱟ, ᱟᱫᱚ ᱛᱤᱱᱟᱹᱜ ᱡᱤᱱᱤᱥ ᱟᱵᱚ ᱵᱚᱱ ᱟᱫᱟ, ᱚᱱᱟ ᱵᱚᱱ ᱵᱩᱡᱷᱟᱹᱣ ᱠᱮᱫ᱾ ᱚᱱᱟᱛᱮ ᱱᱚᱣᱟ ᱢᱮᱫ ᱡᱚᱛᱚᱱ ᱞᱟᱹᱜᱤᱫ ᱟᱵᱚᱣᱟᱜ ᱢᱤᱫ ᱵᱟᱨ ᱠᱟᱛᱷᱟᱧ ᱟᱸᱡᱚᱢ ᱵᱚᱱᱟ᱾ ᱱᱚᱣᱟ ᱫᱚ ᱦᱩᱭᱩᱜ ᱠᱟᱱᱟ, ᱟᱵᱚ ᱢᱮᱫ ᱱᱟᱯᱟᱭ ᱫᱚᱦᱚᱭ ᱞᱟᱹᱜᱤᱫ ᱛᱮ ᱢᱮᱫ ᱨᱮᱭᱟᱜ ᱡᱚᱛᱚᱱ ᱫᱚ ᱱᱚᱝᱠᱟ ᱞᱮᱠᱟ ᱠᱟᱱᱟ᱾ ᱯᱟᱹᱦᱤᱞ ᱫᱚ ᱦᱩᱭᱩᱜ ᱠᱟᱱᱟ, ᱟᱵᱚ ᱡᱟᱹᱯᱤᱫ ᱠᱷᱚᱡ ᱵᱮᱨᱮᱫ ᱠᱟᱛᱮᱫ ᱥᱮᱛᱟᱜ ᱚᱠᱟᱴᱟᱜ ᱫᱟᱜ ᱵᱚᱱ ᱵᱮᱵᱚᱦᱟᱨ ᱫᱟ, ᱢᱚᱸᱡᱽ ᱛᱮ ᱱᱟᱯᱟᱭ ᱛᱮᱵᱚᱱ ᱟᱹᱨᱩᱵ ᱥᱟᱯᱷᱟᱭᱟ᱾ ᱫᱚᱥᱟᱨᱟᱜ ᱫᱚ ᱦᱩᱭᱩᱜ ᱠᱟᱱᱟ, ᱢᱮᱫ ᱵᱚᱱ ᱵᱤᱰᱟᱹᱣ ᱦᱚᱪᱚᱭᱟ᱾ ᱡᱮᱢᱚᱱ ᱚᱱᱮ ᱟᱭ ᱠᱮᱢᱯ ᱠᱚ ᱦᱩᱭᱩᱜ, ᱚᱸᱰᱮ ᱵᱚᱱ ᱥᱮᱞᱮᱫᱚᱜᱼᱟ᱾ ᱠᱮᱱ ᱢᱮᱫ ᱨᱮᱭᱟᱜ ᱵᱷᱤᱛᱨᱤ ᱨᱮᱭᱟᱜ ᱠᱟᱨᱚᱱ ᱫᱚ ᱟᱵᱚ ᱫᱚ ᱵᱟᱵᱚᱱ ᱵᱩᱡᱟ᱾ ᱵᱟᱝ᱾ ᱢᱮᱱᱠᱷᱟᱱ ᱩᱱᱠᱩ ᱰᱟᱠᱛᱟᱨ ᱴᱷᱮᱱ ᱪᱟᱞᱟᱣ ᱞᱮᱱᱠᱷᱟᱱ ᱩᱱᱠᱩ ᱫᱚᱠᱚ ᱥᱮᱸᱫᱽᱨᱟ ᱧᱟᱢ ᱫᱟᱲᱮᱭᱟᱜᱼᱟ ᱡᱮ ᱱᱚᱣᱟ ᱫᱚ ᱢᱮᱫ ᱨᱮᱭᱟᱜ ᱠᱟᱨᱚᱱ ᱢᱮᱱᱟᱜ ᱛᱟᱭᱟ, ᱧᱮᱞ ᱦᱚᱪᱚ ᱦᱩᱭᱩᱜ ᱛᱟᱭᱟ᱾ ᱟᱨ ᱱᱩᱭ ᱫᱚ ᱧᱮᱞ ᱦᱚᱪᱚ ᱞᱮᱱᱠᱷᱟᱱ ᱯᱟᱥᱮᱡ ᱱᱚᱣᱟ ᱧᱮᱞ ᱫᱟᱲᱮ ᱠᱷᱚᱢᱚᱛᱟ ᱫᱚ ᱛᱟᱦᱮᱱ ᱛᱟᱭᱟ ᱟᱨᱦᱚᱸ ᱛᱷᱚᱲᱟ ᱫᱤᱱ᱾ ᱦᱮᱸ, ᱦᱮᱸ᱾ ᱫᱚᱥᱟᱨᱟᱜ ᱫᱚ ᱦᱩᱭᱩᱜ ᱠᱟᱱᱟ ᱢᱮᱰᱤᱠᱮᱞ ᱠᱮᱢᱯ ᱠᱚᱨᱮ᱾ ᱚᱱᱟ ᱠᱚᱨᱮ ᱫᱚ ᱪᱮᱫ ᱦᱩᱭᱩᱜ ᱠᱟᱱᱟ, ᱢᱮᱰᱤᱠᱮᱞ ᱠᱮᱢᱯ ᱫᱚ ᱱᱚᱝᱠᱟᱱ ᱜᱩᱨᱩᱛᱛᱚᱯᱩᱨᱱᱚ ᱦᱩᱭᱩᱜ ᱠᱟᱱᱟ ᱡᱮ ᱢᱮᱰᱤᱠᱮᱞ ᱠᱮᱢᱯ ᱮ ᱪᱟᱞᱟᱣ ᱞᱮᱱᱠᱷᱟᱱ ᱩᱱᱤᱭᱟᱜ ᱫᱚ ᱯᱨᱮᱥᱟᱨ ᱵᱟᱝ ᱫᱚ ᱰᱟᱭᱟᱵᱮᱴᱤᱥ ᱮᱴᱟᱜ ᱠᱚ ᱵᱟᱰᱟᱭ ᱧᱟᱢᱚᱜᱼᱟ᱾ ᱵᱟᱰᱟᱭ ᱧᱟᱢᱚᱜᱼᱟ᱾ ᱚᱱᱟᱛᱮ ᱢᱮᱰᱤᱠᱮᱞ ᱠᱮᱢᱯ ᱦᱚᱸ ᱢᱮᱫ ᱵᱟᱠᱷᱨᱟ ᱫᱚ ᱫᱚᱥᱟᱨ ᱱᱟᱠᱷᱟ ᱛᱮ ᱡᱚᱲᱟᱣ ᱟᱠᱟᱱᱟ᱾ ᱟᱨ ᱛᱮᱥᱟᱨᱟᱜ ᱫᱚ ᱱᱚᱣᱟᱧ ᱢᱮᱱᱟ, ᱦᱟᱹᱨᱭᱟᱹᱲ ᱟᱲᱟᱜ ᱚᱠᱟᱴᱟᱜ ᱢᱮᱱᱟᱜ, ᱚᱱᱟ ᱫᱚ ᱟᱵᱚ ᱵᱚᱱ ᱡᱚᱢ ᱮᱫᱟ᱾ ᱯᱩᱱᱟᱜ ᱫᱚ ᱱᱚᱣᱟ ᱦᱩᱭᱩᱜ ᱠᱟᱱᱟ, ᱵᱟᱹᱲᱤᱡᱟᱜ ᱚᱠᱟᱴᱟᱜ ᱵᱩᱞᱟᱹᱜ ᱡᱤᱱᱤᱥ, ᱚᱱᱮ ᱵᱚᱱ ᱜᱟᱞᱢᱟᱨᱟᱣ ᱠᱮᱫ ᱦᱟᱺᱰᱤ ᱯᱟᱹᱣᱨᱟᱹ ᱥᱮ ᱪᱩᱴᱤ, ᱱᱮᱥᱟ ᱡᱤᱱᱤᱥ, ᱯᱩᱸᱜᱤ ᱠᱚ, ᱦᱮᱸ, ᱱᱚᱣᱟ ᱠᱚᱫᱚ ᱛᱤᱱᱟᱹᱜ ᱵᱚᱱ ᱠᱚᱢ ᱫᱟᱲᱮᱭᱟᱜᱼᱟ 40 ᱥᱮᱨᱢᱟ ᱛᱟᱭᱚᱢ ᱩᱢᱮᱨ ᱵᱟ 40 ᱩᱢᱮᱨ ᱛᱟᱭᱚᱢ, ᱩᱱᱟᱹᱜ ᱜᱮ ᱱᱟᱯᱟᱭᱟ᱾ ᱮᱱᱛᱮ ᱱᱚᱣᱟ ᱫᱚ ᱡᱟᱨᱣᱟ ᱤᱫᱤᱜ ᱛᱮ ᱟᱨ ᱱᱚᱣᱟ ᱵᱚᱭᱚᱥ ᱦᱩᱭᱩᱜ ᱛᱮ ᱵᱟᱱᱟᱨ ᱢᱤᱞᱟᱹᱣ ᱠᱟᱛᱮ ᱜᱮ ᱩᱥᱟᱹᱨᱟ ᱜᱮ ᱧᱮᱞ ᱫᱟᱲᱮ ᱠᱷᱚᱢᱚᱛᱟ ᱫᱚ ᱠᱚᱢᱚᱜ ᱛᱟᱵᱚᱱᱟ᱾ ᱟᱨ ᱢᱩᱪᱟᱹᱫ ᱨᱮᱫᱚ ᱱᱚᱣᱟ ᱠᱟᱛᱷᱟᱧ ᱞᱟᱹᱭᱟ, ᱡᱟᱦᱟᱱᱟᱜ ᱢᱮᱫ ᱟᱜ ᱢᱩᱥᱠᱤᱞ ᱨᱮᱵᱚᱱ ᱯᱟᱲᱟᱜ, ᱵᱟᱝ ᱫᱚ ᱠᱚᱢ ᱜᱮᱵᱚᱱ ᱧᱮᱞᱮᱫ ᱠᱟᱱ, ᱵᱟᱝ ᱫᱚ ᱵᱟᱨᱭᱟ ᱵᱚᱱ ᱧᱮᱞᱮᱫ ᱠᱟᱱ, ᱵᱟᱝ ᱫᱚ ᱥᱩᱨ ᱨᱮᱭᱟᱜ, ᱵᱟᱝ ᱫᱚ ᱯᱷᱟᱨᱟᱠ ᱨᱮᱭᱟᱜ, ᱡᱟᱦᱟᱱᱟᱜ ᱜᱮ ᱧᱮᱞ ᱨᱮ ᱚᱥᱩᱵᱤᱫᱷᱟ ᱦᱩᱭᱩᱜ ᱠᱟᱱ, ᱢᱮᱫ ᱦᱟᱹᱥᱩᱭᱮᱫ ᱵᱚᱱ, ᱱᱚᱣᱟ ᱠᱚ ᱦᱩᱭ ᱞᱮᱱ ᱠᱷᱟᱡ ᱫᱚ ᱢᱮᱫ ᱰᱟᱠᱛᱟᱨ ᱴᱷᱮᱡ ᱵᱚᱱ ᱪᱟᱞᱟᱜᱼᱟ, ᱵᱟᱠᱷᱟᱡ ᱦᱟᱥᱯᱟᱛᱟᱞ ᱵᱚᱱ ᱪᱟᱞᱟᱜᱼᱟ ᱥᱚᱞᱦᱟ ᱦᱟᱛᱟᱣ᱾ ᱛᱮᱦᱮᱧ ᱫᱚ ᱮᱱᱠᱷᱟᱱ ᱤᱱᱟᱹᱜ ᱜᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫᱟ ᱵᱚᱱ ᱟᱯᱮ ᱢᱮᱫ ᱚᱠᱟ ᱞᱮᱠᱟᱛᱮ ᱱᱟᱯᱟᱭ ᱵᱚ ᱫᱚᱦᱚᱭᱟ, ᱱᱚᱣᱟ ᱵᱟᱵᱚᱛ ᱛᱮ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱨᱟᱢᱚᱱ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱤᱛᱤ ᱢᱩᱨᱢᱩᱣᱟᱜ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱚᱞᱚᱜ ᱯᱟᱲᱦᱟᱣ ᱫᱚ ᱰᱤᱜᱽᱨᱤ ᱦᱟᱛᱟᱣ ᱞᱟᱹᱜᱤᱫ ᱜᱮ, ᱱᱚᱣᱟ ᱵᱟᱵᱚᱛ ᱛᱮ ᱜᱟᱞᱢᱟᱨᱟᱣ᱾ ᱱᱚᱣᱟ ᱨᱮᱠᱚ ᱥᱮᱞᱮᱫ ᱟᱠᱟᱱᱟ ᱰᱚᱠᱴᱚᱨᱮᱴ ᱯᱷᱚᱴᱤᱠ ᱢᱩᱨᱢᱩ, ᱮᱥᱤᱥᱴᱮᱱᱴ ᱯᱨᱚᱯᱷᱮᱥᱚᱨ ᱟᱢᱯᱟ ᱠᱩᱢᱟᱨ ᱦᱮᱢᱵᱨᱚᱢ ᱟᱨ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱩᱨᱩᱡᱽᱢᱩᱱᱤ ᱴᱩᱰᱩ᱾ ᱜᱳᱞᱟᱯᱤ ᱦᱟᱸᱥᱫᱟ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱩᱨᱩᱡᱽᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾